ᱵᱟᱭ ᱦᱤᱡᱩᱜ ᱠᱟᱱᱟ᱾ ᱮ ᱢᱚᱠᱟᱭᱱᱟ, ᱦᱤᱡᱩᱜ ᱢᱮ ᱩᱥᱟᱹᱨᱟ᱾ ᱦᱳᱭ, ᱦᱳᱭ, ᱪᱟᱞᱟᱜ ᱠᱟᱹᱱᱟᱹᱧ᱾ ᱪᱮᱫ ᱵᱚᱞᱮ ᱵᱟᱢ ᱪᱟᱞᱟᱜᱼᱟ ᱵᱚᱞᱮ ᱮᱱᱛᱮ ᱫᱟᱬᱟᱱ ᱫᱚ? ᱪᱮᱫ ᱮᱢ ᱦᱚᱦᱚᱭᱮᱫᱟ? ᱛᱤᱨᱮᱢ ᱦᱮᱡ ᱠᱟᱱᱟ ᱟᱢ ᱫᱚ? ᱮᱱᱟᱱ ᱨᱮ ᱦᱮᱡ ᱠᱟᱱᱟ, ᱚᱸᱰᱮ ᱛᱟᱺᱜᱤ ᱛᱟᱺᱜᱤ ᱞᱟᱸᱜᱟ ᱪᱟᱵᱟᱭᱮᱱᱟ᱾ ᱟᱪᱪᱷᱟ, ᱤᱧ ᱢᱟ ᱡᱟᱹᱯᱤᱫ ᱦᱤᱲᱤᱧ ᱟᱠᱟᱫ ᱤᱧ ᱛᱮ᱾ ᱡᱟᱹᱯᱤᱫ ᱦᱤᱲᱤᱧ ᱠᱟᱫᱟ ᱢᱮᱱᱟ, ᱫᱤᱱ ᱨᱮᱫᱚ ᱪᱮᱫ ᱮᱢ ᱡᱟᱹᱯᱤᱫ ᱠᱟᱱᱟ? ᱧᱤᱫᱟᱹ ᱫᱚ ᱵᱟᱢ ᱡᱟᱹᱯᱤᱫᱟ? ᱫᱩᱫᱩᱲᱩᱢ ᱫᱤᱧ ᱠᱟᱱᱟ ᱱᱤᱛᱚᱜ, ᱟᱫᱚ ᱚᱱᱟᱛᱮᱧ ᱡᱟᱹᱯᱤᱫ ᱠᱮᱫᱟ᱾ ᱧᱤᱫᱟᱹ ᱢᱟᱧ ᱵᱮᱸᱜᱮᱫ ᱦᱟᱸᱜ᱾ ᱧᱤᱫᱟᱹ ᱫᱚᱢ ᱵᱮᱸᱜᱮᱫᱟ? ᱦᱳᱭ᱾ ᱮᱨᱟ, ᱚᱠᱟᱛᱮᱢ ᱪᱟᱞᱟᱜᱼᱟ? ᱞᱟᱹᱭ ᱢᱮ, ᱵᱟᱠᱷᱟᱡ ᱤᱧ ᱵᱮᱸᱜᱮᱫᱟ᱾ ᱡᱟᱛᱨᱟ ᱧᱮᱞᱤᱧ ᱪᱟᱞᱟᱜ ᱫᱚ᱾ ᱡᱟᱛᱨᱟ ᱧᱮᱞ? ᱦᱳᱭ᱾ ᱟᱢ ᱫᱚ ᱵᱟᱢ ᱪᱟᱞᱟᱜ ᱛᱮ? ᱮᱱᱟ, ᱤᱧ ᱫᱚ ᱵᱟᱹᱧ ᱵᱟᱰᱟᱭ ᱫᱚ᱾ ᱟᱪᱪᱷᱟ, ᱢᱟᱥᱮ ᱞᱟᱹᱭ ᱢᱮ, ᱟᱢ ᱫᱚ ᱟᱹᱰᱤ ᱛᱮᱫ ᱜᱮᱢ ᱫᱩᱱᱫᱤᱧ ᱜᱮᱭᱟ᱾ ᱪᱮᱫᱟᱜ ᱛᱮ ᱤᱧ ᱦᱤᱡᱩᱜ ᱤᱧ ᱢᱮᱛᱟᱣ ᱟᱠᱟᱫ ᱢᱮ ᱛᱟᱦᱮᱱᱚᱜ ᱟᱨ ᱱᱤᱛᱚᱜ ᱮᱢ ᱦᱤᱡᱩᱜ ᱠᱟᱱᱟ? ᱢᱟᱥᱮ᱾ ᱫᱤᱥᱟᱹ ᱦᱚᱸ ᱵᱟᱹᱧ ᱫᱤᱥᱟᱹᱭᱮᱫᱟ ᱮᱱᱛᱮᱫ, ᱡᱟᱹᱯᱤᱫ ᱦᱤᱲᱤᱧ ᱠᱟᱜ ᱛᱟᱦᱮᱱᱟᱹᱧ, ᱟᱫᱚ ᱪᱮᱫ ᱤᱧ ᱢᱮᱱᱟ? ᱟᱪᱪᱷᱟ ᱢᱟ ᱦᱮᱸ, ᱚᱱᱟ ᱠᱚᱫᱚ ᱡᱟᱦᱟᱸᱭᱮᱱ ᱜᱮ᱾ ᱟᱨ ᱚᱱᱟ ᱠᱚᱨᱮ ᱠᱚᱲᱟ ᱞᱟᱝ ᱧᱮᱞ ᱵᱟᱲᱟ ᱠᱚᱣᱟ, ᱢᱮᱞᱟ ᱧᱮᱞ ᱞᱟᱝ ᱪᱟᱞᱟᱜ ᱫᱚ᱾ ᱦᱳᱭ, ᱦᱳᱭ, ᱴᱷᱤᱠ ᱠᱟᱛᱷᱟ ᱜᱮᱢ ᱢᱮᱱ ᱟᱠᱟᱜᱼᱟ᱾ ᱦᱳᱭ᱾ ᱪᱚᱞᱚ ᱞᱟᱝ ᱧᱮᱞ ᱞᱮᱠᱚ ᱜᱮᱥᱮ ᱠᱚᱲᱟ᱾ ᱦᱮᱸ ᱛᱚ, ᱚᱱᱟᱜᱤᱧ ᱢᱮᱱᱫᱟ᱾ ᱢᱟ, ᱚᱠᱟ ᱥᱮᱱ ᱮᱢ ᱧᱮᱞ ᱠᱩᱥᱤᱜ ᱟᱢ? ᱟᱪᱪᱷᱟ, ᱚᱠᱟ ᱥᱮᱫ ᱠᱷᱚᱡ? ᱱᱚᱛᱮ ᱠᱷᱚᱡ ᱞᱟᱝ ᱥᱩᱨᱩᱭᱟ᱾ ᱱᱚᱛᱮ ᱠᱷᱚᱡ ᱞᱟᱝ ᱥᱩᱨᱩᱭᱟ? ᱦᱳᱭ᱾ ᱴᱷᱤᱠ ᱜᱮᱭᱟ᱾ ᱫᱮᱞᱟ ᱞᱟᱝ ᱧᱮᱞ ᱞᱮᱠᱚ ᱜᱮ᱾ ᱦᱳᱭ᱾ ᱟᱹᱞᱤᱧ ᱯᱮ ᱠᱩᱥᱤᱭᱟᱞᱤᱧ ᱠᱟᱱ ᱜᱮᱭᱟ? ᱮᱨᱟ, ᱠᱩᱥᱤ ᱜᱮᱠᱚ ᱞᱟᱹᱭ ᱠᱟᱱ᱾ ᱟᱨ ᱚᱱᱟ ᱱᱟᱠᱷᱟ ᱨᱮᱱ ᱢᱟ ᱮᱱᱟ ᱢᱮᱱᱟᱜ ᱠᱚᱣᱟ ᱥᱮ ᱵᱟᱹᱱᱩᱜ ᱠᱚᱣᱟ? ᱚᱱᱟ ᱜᱮᱛᱚ ᱧᱮᱞ ᱦᱚᱸ ᱵᱟᱠᱚ ᱧᱮᱞ ᱧᱟᱢᱚᱜ ᱠᱟᱱ᱾ ᱟᱪᱪᱷᱟ, ᱫᱮᱞᱟ ᱞᱟᱝ ᱪᱟᱞᱟᱣ ᱞᱟᱜᱟ ᱞᱮᱱᱜᱮ, ᱯᱟᱥᱮᱡ ᱚᱱᱛᱮ ᱠᱚ ᱠᱩᱥᱤ ᱦᱳᱭ᱾ ᱜᱚᱫᱚᱜᱼᱟ᱾ ᱧᱮᱞ ᱜᱮᱪᱚ ᱵᱟᱠᱚ ᱧᱮᱞ ᱧᱟᱢᱚᱜ ᱠᱟᱱ᱾ ᱧᱮᱞ ᱧᱟᱢ ᱵᱟᱠᱚ ᱧᱮᱞ ᱧᱟᱢᱚᱜ ᱠᱟᱱᱟ᱾ ᱧᱮᱞ ᱧᱟᱢᱮᱫ ᱠᱚᱜᱮᱭᱟᱢ? ᱧᱮᱞ ᱧᱟᱢᱮᱫ ᱠᱚᱜᱮᱭᱟᱢ? ᱮᱱᱟ ᱚᱠᱚᱭ ᱨᱚᱲᱮᱜᱼᱟ? ᱟᱨᱮ ᱵᱷᱤᱲ, ᱦᱟᱨᱮ ᱵᱷᱤᱲ᱾ ᱚᱱᱠᱟᱱ ᱢᱮᱞᱟ, ᱵᱮᱰᱚᱱ ᱢᱮᱞᱟ ᱜᱮ ᱤᱱᱟᱹᱜ ᱵᱷᱤᱲ ᱫᱚ᱾ ᱤᱱᱟᱹᱜ ᱰᱷᱮᱨ ᱠᱚ ᱛᱤᱸᱜᱩ ᱟᱠᱟᱱᱟ ᱦᱟᱱᱠᱩ, ᱦᱟᱱᱠᱩ᱾ ᱦᱟᱱᱠᱩ, ᱦᱟᱱᱠᱩ᱾ ᱦᱟᱱᱠᱩ ᱭᱟ, ᱦᱟᱱᱠᱩ᱾ ᱦᱟᱱᱠᱩ ᱦᱟᱸᱰᱮ ᱠᱚ ᱡᱟᱯᱟᱜ ᱟᱠᱟᱱ? ᱦᱳᱭ᱾ ᱦᱟᱭ ᱨᱮ᱾ ᱮᱱᱟ ᱟᱹᱰᱤ ᱢᱚᱡᱽ ᱢᱚᱡᱽ ᱜᱮᱠᱚ ᱧᱮᱞᱚᱜ ᱠᱟᱱᱟ᱾ ᱦᱳᱭ ᱱᱟ᱾ ᱟᱹᱰᱤ ᱵᱷᱤᱲ ᱠᱟᱱᱟ ᱭᱟ, ᱟᱹᱰᱤ ᱵᱷᱤᱲ᱾ ᱟᱹᱰᱤ ᱵᱷᱤᱲ ᱠᱟᱱᱟ᱾ ᱟᱹᱰᱤ ᱵᱷᱤᱲ ᱠᱟᱱᱟ᱾ ᱟᱨᱮ ᱵᱚᱲᱪᱩ, ᱛᱟᱹᱠᱤᱡᱚᱜ ᱠᱟᱱᱟ ᱡᱟᱦᱟᱸ ᱴᱷᱮᱡ ᱜᱮᱢ ᱰᱟᱸᱰᱚᱢ ᱦᱚᱪᱚᱭ ᱞᱟᱹᱜᱤᱫ ᱜᱟᱢ᱾ ᱟᱭ ᱜᱤᱫᱽᱨᱟᱹ, ᱟᱭ! ᱢᱮᱫ ᱫᱚ ᱢᱮᱱᱟᱜ ᱛᱟᱢᱟ ᱥᱮ ᱵᱟᱹᱱᱩᱜ ᱛᱟᱢᱟ? ᱢᱮᱫ ᱫᱚ ᱱᱚᱰᱮ ᱪᱮᱫ? ᱤᱧ ᱵᱚᱭᱦᱟ ᱵᱮᱱ ᱮᱜᱮᱨᱮᱭᱟ ᱵᱮᱱ? ᱟᱢ ᱵᱚᱭᱦᱟ ᱞᱤᱧ ᱮᱜᱮᱨᱮ ᱠᱟᱱᱟ, ᱪᱮᱫ ᱟᱢ ᱵᱚᱭᱦᱟ ᱞᱤᱧ ᱮᱜᱮᱨᱮ ᱠᱟᱱᱟ? ᱛᱟᱹᱠᱤᱡᱚᱜ ᱠᱟᱱᱟ, ᱟᱢ ᱫᱚᱢ ᱛᱟᱹᱠᱤᱡᱚᱜ, ᱨᱟᱵᱚᱴ ᱯᱮᱴ ᱯᱩᱭᱟᱹ ᱜᱤᱫᱽᱨᱟᱹᱭᱟ᱾ ᱛᱟᱹᱠᱤᱡᱚᱜ ᱠᱟᱱᱟᱭ, ᱵᱟᱢ ᱧᱮᱞᱮ ᱠᱟᱱᱟ, ᱩᱱᱤ ᱥᱮ ᱠᱩᱞ ᱠᱟᱭ ᱠᱟᱱᱟ ᱵᱟᱝ? ᱤᱱᱟᱹᱜ ᱵᱷᱤᱲ ᱢᱮᱞᱟ ᱨᱮ ᱱᱩᱭ ᱛᱟᱹᱠᱤᱡᱚᱜ ᱠᱟᱱᱟᱭ, ᱟᱫᱚ ᱵᱟᱵᱮᱱ ᱢᱤᱫ ᱫᱟᱲᱮ, ᱢᱤᱫ ᱤᱡ ᱫᱟᱲᱮ, ᱦᱩ, ᱥᱟᱞᱟ ᱤᱡ᱾ ᱵᱟᱵᱮᱱ ᱢᱤᱫ ᱫᱟᱲᱮᱭᱟᱜ ᱠᱟᱱᱟ᱾ ᱮᱢᱚᱱ ᱛᱷᱟᱯᱟ ᱞᱟᱝ ᱛᱷᱟᱯᱟ ᱢᱮᱭᱟ ᱜᱤᱫᱽᱨᱟᱹ ᱵᱟᱝ? ᱟᱡ ᱫᱚ, ᱩᱱᱤ ᱫᱚ ᱜᱤᱫᱽᱨᱟᱹ, ᱟᱢ ᱫᱚ ᱠᱚᱢ ᱞᱟᱹᱴᱩ ᱠᱩᱲᱤ ᱠᱟᱱᱟᱢ᱾ ᱚᱠᱚᱭᱴᱟᱜ ᱵᱤᱫᱷᱩᱣᱟᱹ ᱠᱟᱱᱟ ᱱᱚᱰᱮ ᱢᱩᱪᱩ ᱤᱭᱟᱹ ᱠᱮᱫᱮ? ᱢᱮᱫ ᱵᱟᱹᱱᱩᱜ ᱛᱟᱢᱟ, ᱵᱟᱢ ᱧᱮᱧᱮᱞ ᱠᱟᱱᱟ, ᱚᱠᱚᱭᱴᱟᱜ ᱜᱤᱫᱽᱨᱟᱹ ᱠᱟᱱᱟᱭ? ᱪᱟᱥᱢᱟᱭ ᱦᱚᱨᱚᱜ ᱠᱟᱫᱟ, ᱢᱮᱫ ᱵᱟᱹᱱᱩᱜ ᱛᱟᱭᱟ᱾ ᱵᱚᱦᱚᱜ ᱧᱮᱞ ᱛᱟᱢ ᱪᱮᱫ ᱞᱮᱠᱟ ᱧᱮᱞᱚᱜ ᱠᱟᱱ ᱛᱟᱢᱟ, ᱟᱹᱞᱤᱧᱮᱢ ᱛᱤᱯᱤᱧ ᱞᱤᱧᱟ, ᱩᱱᱟᱹᱜ ᱢᱚᱡᱽ ᱢᱚᱡᱽ ᱠᱩᱲᱤ ᱵᱟᱝ? ᱚ, ᱢᱚᱡᱽ ᱠᱩᱲᱤ ᱠᱟᱱᱟ ᱵᱮᱱ᱾ ᱚᱱᱟ ᱨᱮᱜᱮ ᱠᱟᱹᱴᱤᱡ ᱨᱮᱫᱚ ᱜᱤᱫᱽᱨᱟᱹ ᱨᱮᱫᱚ ᱯᱮᱱᱴ ᱨᱮᱵᱮᱱ ᱟᱰᱚᱭᱮᱫ ᱛᱟᱦᱮᱸᱜᱼᱟ᱾ ᱠᱷᱟᱭ ᱫᱚ ᱵᱚᱦᱚᱜ ᱧᱮᱞᱚᱜ ᱠᱟᱱ ᱛᱟᱵᱮᱱᱟ ᱨᱟᱯ ᱨᱟᱯ ᱨᱟᱯᱤ ᱵᱚᱦᱚᱜ᱾ ᱦᱮᱸ᱾ ᱚᱱᱛᱮ ᱫᱚ ᱵᱟᱝ ᱭᱟ, ᱱᱚᱛᱮ ᱨᱮ ᱢᱮᱱᱟᱜ ᱠᱤᱱ᱾ ᱟᱨᱮ ᱠᱟᱬᱟ, ᱦᱟᱨᱮ ᱠᱟᱬᱟ᱾ ᱮᱭᱟᱱᱟ᱾ ᱵᱟᱭ ᱧᱮᱧᱮᱞ ᱠᱟᱱᱟ᱾ ᱦᱟᱭ ᱨᱮ, ᱦᱟᱭ ᱨᱮ᱾ ᱚᱠᱟ ᱥᱮᱫ ᱮᱜᱮᱨ ᱫᱟ? ᱠᱟᱞᱟ᱾ ᱱᱚᱛᱮ ᱨᱮ ᱢᱮᱱᱟᱜ ᱠᱤᱱ, ᱮᱴᱟᱜ ᱨᱮᱢ ᱮᱜᱮᱨ ᱠᱟᱱᱟ ᱟᱢ ᱢᱟ᱾ ᱫᱩᱨ ᱟᱨᱦᱚᱸ ᱵᱟᱢ ᱵᱩᱡᱷᱟᱹᱣ ᱠᱟᱫᱮᱭᱟ, ᱚᱠᱚᱭ ᱪᱤᱞᱤ? ᱱᱩᱰᱮᱭᱟ᱾ ᱚᱠᱟ ᱥᱮᱫ ᱩᱫᱩᱜ ᱫᱟ? ᱵᱟᱢ ᱵᱩᱡᱷᱟᱹᱣ ᱠᱟᱫᱤᱧᱟ? ᱪᱚᱴ ᱥᱮᱫ ᱩᱫᱩᱜ ᱮ ᱠᱟᱱ, ᱪᱚᱴ ᱥᱮᱫ, ᱪᱚᱴ ᱥᱮᱫ ᱫᱚ ᱪᱤᱞᱤᱢ ᱮᱜᱮᱨ ᱫᱤ ᱠᱟᱱᱟ? ᱛᱤ ᱥᱩᱡᱷᱤ ᱛᱤᱧ ᱢᱮ ᱨᱩᱠᱟ᱾ ᱧᱮᱞ ᱠᱮᱫᱮᱭᱟ ᱦᱩᱱᱟᱹᱝ᱾ ᱵᱟᱢ ᱵᱩᱡᱷᱟᱹᱣ ᱠᱟᱫᱤᱧᱟ? ᱵᱟᱢ ᱵᱩᱡᱷᱟᱹᱣ ᱠᱟᱫᱤᱧᱟ? ᱵᱟᱭ ᱵᱩᱡᱷᱟᱹᱣ ᱠᱟᱫ ᱢᱮᱭᱟ? ᱤᱧ ᱚᱠᱟ ᱞᱮᱠᱟᱱ, ᱤᱧ ᱚᱠᱟ ᱞᱮᱠᱟᱱ ᱦᱚᱲ ᱠᱟᱹᱱᱟᱹᱧ? ᱪᱮᱫ ᱞᱮᱠᱟᱱ ᱦᱚᱲ ᱠᱟᱱᱟᱢ? ᱚᱲᱮᱡ ᱩᱛᱟᱹᱨ ᱢᱮᱭᱟᱞᱟ᱾ ᱚᱲᱮᱡ ᱩᱛᱟᱹᱨ ᱢᱮᱭᱟᱞᱟ? ᱫᱟᱫᱟ᱾ ᱮᱨᱟ᱾ ᱫᱟᱫᱟ᱾ ᱚᱲᱮᱡ ᱩᱛᱟᱹᱨ ᱢᱮᱭᱟᱞᱟ᱾ ᱟᱢ ᱥᱟᱵ ᱥᱤᱫᱷᱟᱹᱭ ᱛᱤᱧ ᱢᱮ ᱠᱷᱟᱹᱞᱤ᱾ ᱥᱟᱵ ᱥᱤᱫᱷᱟᱹᱭ ᱛᱟᱢᱟ᱾ ᱪᱚᱴ ᱥᱮ ᱚᱲᱮᱡ ᱮᱭᱟ, ᱪᱚᱴ ᱥᱮ᱾ ᱟᱢ, ᱮ ᱫᱟᱫᱟ᱾ ᱫᱟᱫᱟ᱾ ᱠᱩᱲᱤ ᱠᱟᱱᱟ ᱠᱤᱱ ᱥᱮ ᱵᱩᱲᱦᱤ ᱠᱟᱱᱟ ᱠᱤᱱ? ᱠᱩᱲᱤ ᱠᱟᱱᱟ ᱠᱤᱱ, ᱟᱹᱰᱤ ᱪᱷᱩᱢᱩᱠ ᱠᱟᱱᱟ ᱠᱤᱱ᱾ ᱵᱟᱢ ᱵᱩᱡᱷᱟᱹᱣ ᱠᱟᱫᱤᱧᱟ? ᱟᱵᱮᱱ ᱪᱮᱫ ᱞᱤᱧ ᱵᱩᱡᱷᱟᱹᱣ ᱵᱮᱱᱟ? ᱚᱱᱠᱟ ᱢᱟ ᱟᱹᱞᱤᱧ ᱦᱚᱸᱞᱤᱧ ᱵᱟᱲᱟᱭ ᱜᱮ᱾ ᱟᱹᱞᱤᱧ ᱦᱚᱸᱞᱤᱧ ᱦᱤᱞᱟᱹᱣᱟ ᱥᱮ ᱪᱮᱫ? ᱱᱤᱛ ᱧᱮᱞ ᱛᱟᱹᱞᱤᱧᱟ ᱵᱮᱱ? ᱱᱤᱛ ᱞᱟᱝ ᱤᱫᱤ ᱢᱮᱭᱟ᱾ ᱱᱤᱛ ᱞᱟᱝ ᱤᱫᱤ ᱢᱮᱭᱟ᱾ ᱚᱠᱟ ᱫᱚ ᱤᱫᱤ ᱞᱟᱹᱜᱤᱫ? ᱚᱠᱟ ᱛᱮᱱᱟᱜ ᱤᱫᱤ ᱠᱟᱱᱟ ᱢᱟ ᱱᱟ? ᱱᱤᱛ ᱞᱟᱝ ᱤᱫᱤ ᱢᱮᱭᱟ᱾ ᱱᱤᱛ ᱞᱟᱝ ᱤᱫᱤ ᱢᱮᱭᱟ᱾ ᱱᱤᱛ ᱞᱟᱝ ᱤᱫᱤ ᱢᱮᱭᱟ᱾ ᱦᱮᱸ᱾ ᱮᱱᱟ ᱚᱠᱟᱛᱮ ᱤᱫᱤ ᱢᱮᱭᱟ ᱱᱟ? ᱚᱱᱟ ᱜᱮᱛᱚ ᱱᱟ᱾ ᱚᱠᱟ ᱞᱮᱠᱟ ᱫᱚ ᱱᱤᱛ ᱞᱟᱝ ᱤᱫᱤ ᱢᱮᱭᱟ᱾ ᱟᱵᱮᱱ ᱯᱟᱥᱟᱣ ᱠᱟᱱᱟ ᱵᱮᱱ? ᱦᱮᱸ? ᱚᱠᱟ ᱨᱮᱞᱤᱧ ᱯᱷᱟᱥᱟᱜᱼᱟ? ᱚᱠᱟ ᱨᱮᱞᱤᱧ ᱯᱷᱟᱥᱟᱜᱼᱟ? ᱚᱸᱰᱮ ᱜᱮ ᱮᱱᱟ ᱯᱷᱟᱥᱟᱣ ᱠᱟᱱᱟ᱾ ᱵᱟᱛᱚ? ᱭᱟ, ᱵᱟᱹᱠᱤᱱ ᱯᱷᱟᱥᱟᱣ ᱠᱟᱱᱟ ᱭᱟ᱾ ᱵᱟᱹᱠᱤᱱ ᱯᱷᱟᱥᱟᱣ ᱠᱟᱱᱟ᱾ ᱟᱨ ᱟᱵᱮᱱ ᱫᱚᱵᱮᱱ ᱯᱷᱟᱥᱟᱣ ᱜᱤᱫᱽᱨᱟᱹ᱾ ᱟᱭ ᱜᱤᱫᱽᱨᱟᱹ᱾ ᱮᱭ᱾ ᱟᱭ ᱜᱤᱫᱽᱨᱟᱹ᱾ ᱮ, ᱨᱚᱲ ᱢᱮ᱾ ᱱᱚᱛᱮ ᱫᱚ ᱵᱟᱭ ᱱᱚᱛᱮ᱾ ᱯᱷᱟᱥᱟᱣ ᱠᱟᱱᱟᱢ᱾ ᱯᱷᱟᱥᱟᱣ ᱠᱟᱱᱟᱢ᱾ ᱵᱟᱹᱧ ᱦᱟᱥᱟᱣ ᱠᱟᱱᱟ᱾ ᱢᱮᱱᱫᱟᱹᱧ ᱯᱷᱟᱥᱟᱣ ᱠᱟᱱᱟᱢ᱾ ᱚᱠᱟᱨ? ᱯᱷᱟᱥᱟᱣ ᱠᱟᱱᱟ, ᱫᱷᱤᱨᱤ ᱠᱩᱲᱤ ᱛᱮ ᱯᱷᱟᱥᱟᱣ ᱠᱟᱱᱟ᱾ ᱟᱢ ᱫᱚ ᱵᱟᱹᱧ ᱢᱮᱱ ᱠᱟᱜ ᱢᱮᱭᱟ, ᱵᱩᱡᱷᱟᱹᱣ? ᱫᱟᱫᱟ, ᱢᱮᱱ ᱦᱚᱪᱚ ᱢᱮᱥᱮ, ᱥᱟᱭᱤᱰᱚᱜ ᱢᱮ᱾ ᱚᱠᱟ ᱥᱮᱫ ᱡᱚᱥ ᱠᱟᱱᱟ, ᱵᱟᱝ ᱡᱚᱥ ᱠᱟᱱᱟ, ᱥᱟᱭᱤᱰ ᱥᱮᱫ ᱠᱟᱱᱟ᱾ ᱤᱧ ᱛᱟᱭᱱᱚᱢ ᱨᱮ ᱛᱟᱦᱮᱱ ᱢᱮ᱾ ᱫᱤᱫᱤ ᱱᱟ᱾ ᱳᱭ, ᱨᱚᱲ ᱢᱮ᱾ ᱩᱱᱤ ᱠᱟᱬᱟ ᱜᱤᱫᱽᱨᱟᱹ ᱪᱮᱫ ᱞᱮᱠᱟ ᱵᱟᱲᱟᱭ ᱠᱟᱱᱟᱭ? ᱦᱳᱭ ᱱᱟ᱾ ᱪᱮᱫ ᱞᱮᱠᱟᱭ ᱢᱮᱛᱟᱭ ᱠᱟᱱᱟ, "ᱥᱟᱭᱤᱰᱚᱜ ᱢᱮ"? ᱵᱟᱨᱮ ᱵᱟ, ᱪᱮᱫ ᱞᱮᱠᱟᱭ ᱵᱮᱸᱜᱮᱫᱟ? ᱦᱟᱭ ᱨᱮ ᱦᱟᱭ᱾ ᱧᱮᱞᱮ ᱠᱟᱱᱟᱢ ᱱᱟ? ᱟᱹᱰᱤ ᱨᱟᱸᱜᱟᱢ ᱨᱚᱲ ᱫᱟ᱾ ᱟᱹᱰᱤ ᱨᱟᱸᱜᱟᱢ ᱨᱚᱲ ᱫᱟ᱾ ᱪᱮᱫᱟᱜ? ᱮᱭ, ᱚᱠᱟ ᱨᱮ? ᱮᱭ, ᱵᱟᱢ ᱵᱩᱡᱷᱟᱹᱣ ᱠᱟᱫᱮᱭᱟ? ᱱᱚᱰᱮ ᱜᱮ, ᱱᱚᱰᱮ ᱜᱮ᱾ ᱮ ᱫᱟᱫᱟ, ᱫᱟᱫᱟᱭᱟ, ᱟᱹᱰᱤ ᱞᱮᱸᱡᱮᱨ ᱟᱹᱭᱠᱟᱹᱜ ᱠᱟᱱᱟ᱾ ᱩᱱᱤ ᱜᱤᱫᱽᱨᱟᱹ ᱜᱟᱹᱥᱤ ᱠᱮᱫᱟ ᱥᱮ ᱪᱤᱠᱟᱹᱭᱱᱟ? ᱫᱟᱫᱟ, ᱟᱢ ᱪᱟᱞᱟᱣ ᱦᱟᱛᱟᱲᱚᱜ ᱢᱮ ᱦᱟᱱᱛᱮ᱾ ᱧᱮᱞᱮ ᱠᱟᱱᱟ᱾ ᱵᱟᱲᱟᱭᱟᱢ? ᱤᱭᱟᱹ ᱵᱚᱞᱮ, ᱱᱚᱛᱮ ᱢᱮ ᱯᱟᱭᱚ ᱵᱤᱫᱷᱩᱣᱟᱹ, ᱤᱧ ᱡᱮᱞᱟ ᱵᱟᱲᱟᱭ ᱫᱟᱹᱧ᱾ ᱤᱧᱮᱢ ᱴᱟᱢᱰᱟᱣ ᱫᱤᱧ ᱠᱟᱱᱟ, ᱞᱟᱡᱟᱣ ᱵᱟᱢ ᱟᱹᱭᱠᱟᱹᱣ ᱫᱟ ᱛᱷᱚᱲᱟ ᱜᱟᱱ ᱦᱚᱸ? ᱫᱟᱫᱟ, ᱞᱟᱡᱟᱣ᱾ ᱟᱨᱦᱚᱸ ᱤᱧ ᱥᱮᱫ ᱜᱮᱢ ᱦᱤᱡᱩᱜ ᱠᱟᱱᱟ? ᱫᱟᱫᱟ, ᱟᱢ ᱛᱷᱤᱨ ᱦᱟᱛᱟᱲ ᱠᱚᱜ ᱢᱮ᱾ ᱟᱵᱮᱱ ᱵᱟᱵᱮᱱ ᱵᱟᱲᱟᱭᱟ, ᱟᱞᱮ ᱵᱟᱝ᱾ ᱮᱭ᱾ ᱳᱭ᱾ ᱮᱭ, ᱤᱭᱟᱹ᱾ ᱳᱭ, ᱳᱭ, ᱨᱚᱲ ᱢᱮ᱾ ᱟᱪᱪᱷᱟ, ᱚᱠᱟ ᱨᱮᱱ ᱠᱟᱱᱟ ᱵᱮᱱ? ᱚᱠᱟ ᱨᱮᱱ ᱠᱟᱱᱟ ᱵᱮᱱ? ᱦᱮᱸ᱾ ᱚᱠᱟ ᱨᱮᱱ ᱠᱟᱱᱟ ᱵᱮᱱ? ᱮᱨᱟ, ᱚᱠᱟ ᱨᱮᱱ ᱠᱟᱱᱟ ᱠᱤᱱ? ᱮᱭ, ᱤᱭᱟᱹ, ᱚᱠᱟ ᱨᱮᱱ ᱠᱟᱱᱟ ᱵᱮᱱ? ᱚᱱᱟ ᱜᱮ ᱛᱷᱚ᱾ ᱥᱩᱡᱤᱛ ᱛᱤᱧ ᱢᱮ ᱫᱟᱫᱟ᱾ ᱮ, ᱤᱭᱟᱹ᱾ ᱳᱭ᱾ ᱚᱠᱟ ᱨᱮᱱ ᱠᱟᱱᱟ ᱵᱮᱱ? ᱟᱹᱞᱤᱧ ᱢᱟ᱾ ᱦᱮᱸ᱾ ᱚᱠᱟ ᱨᱮᱱ ᱟᱹᱞᱤᱧ? ᱟᱹᱞᱤᱧ ᱫᱚᱞᱤᱧ ᱤᱭᱟᱹ ᱨᱮᱱ ᱠᱟᱱᱟ᱾ ᱤᱭᱟᱹ᱾ ᱚᱲᱟᱜ ᱨᱮ᱾ ᱤᱧ ᱦᱚᱧ ᱵᱟᱲᱟᱭ ᱠᱟᱨᱚᱱ ᱢᱮᱱᱟᱜ ᱛᱟᱭᱟ ᱥᱮ ᱪᱮᱫ? ᱚᱱᱟ ᱜᱮᱛᱚ, ᱴᱤᱵᱤ ᱠᱟᱨᱚᱱ ᱢᱮᱱᱟᱜ ᱛᱟᱭᱟ ᱥᱮ ᱪᱮᱫ? ᱪᱮᱫ ᱠᱟᱱ ᱛᱟᱵᱮᱱᱟ ᱱᱚᱣᱟ ᱫᱚ? ᱤᱭᱟᱹ ᱠᱟᱱ ᱛᱟᱹᱞᱤᱧᱟ᱾ ᱫᱟᱫᱟ᱾ ᱟᱹᱰᱤ ᱠᱩᱞᱤ ᱥᱟᱱᱟᱭᱮᱫ ᱢᱮᱭᱟ ᱵᱟᱝ? ᱫᱟᱫᱟ, ᱚᱠᱚᱭᱴᱟᱜ ᱩᱥᱩᱞᱟ, ᱚᱠᱚᱭᱴᱟᱜ ᱠᱷᱟᱴᱚᱣᱟ? ᱱᱩᱭ ᱫᱚ ᱯᱷᱮᱰ ᱜᱮᱭᱟᱭ, ᱱᱩᱭ ᱫᱚ ᱠᱷᱟᱴᱚ ᱜᱮᱭᱟᱭ, ᱱᱩᱭ ᱫᱚ ᱩᱥᱩᱞᱤᱡ ᱠᱟᱱᱟᱭ᱾ ᱥᱩᱡᱤ ᱢᱮ᱾ ᱱᱚᱣᱟᱭ ᱥᱩᱡᱤ ᱠᱮᱫᱟ᱾ ᱱᱩᱭ ᱫᱚ ᱪᱤᱠᱟ ᱜᱮᱭᱟ? ᱪᱤᱠᱟ ᱜᱮᱭᱟᱭ? ᱦᱮᱸ᱾ ᱱᱩᱭ ᱫᱚ ᱡᱟᱹᱛ ᱵᱷᱩᱴᱠᱤ ᱠᱟᱱᱟᱭ᱾ ᱟᱨ ᱩᱥᱩᱞ ᱵᱟᱞᱟ? ᱩᱥᱩᱞ ᱵᱟᱞᱟ ᱟᱹᱰᱤ ᱪᱚᱢᱚᱠ ᱪᱚᱢᱚᱠ ᱠᱟᱱᱟᱭ ᱠᱤ? ᱫᱟᱫᱟ, ᱛᱩᱱᱩᱢ ᱞᱟᱜᱟ ᱠᱟᱹᱱᱟᱹᱧ᱾ ᱡᱚᱥ ᱠᱤᱱᱟᱹᱢ, ᱵᱟᱝ ᱡᱚᱥ ᱠᱤᱱᱟᱹᱢ, ᱧᱟᱢ ᱟᱹᱭᱠᱟᱹᱣ ᱠᱟᱹᱱᱟᱹᱧ ᱥᱟᱭᱤᱡ, ᱥᱟᱭᱤᱡ᱾ ᱚᱠᱟ ᱠᱚᱨᱮᱢ ᱛᱩᱱᱩᱢ ᱞᱤᱧᱟ ᱦᱟᱸᱜ? ᱛᱩᱱᱩᱢ ᱥᱟᱱᱟᱭᱮᱫ ᱢᱮᱭᱟ? ᱮᱭ, ᱟᱪᱪᱷᱟ, ᱚᱠᱟᱨᱮ? ᱵᱟᱰᱟᱭᱟᱢ? ᱱᱩᱠᱩ ᱚᱲᱟᱜ ᱛᱮᱜᱤᱧ ᱪᱟᱞᱟᱜ ᱠᱟᱱ ᱛᱟᱦᱮᱸᱫ, ᱤᱧ ᱫᱚ ᱠᱟᱹᱴᱤᱡ ᱨᱮᱫᱚ ᱟᱹᱰᱤ ᱟᱸᱴ᱾ ᱱᱩᱭ ᱜᱮᱭ ᱢᱮᱱᱮᱫ ᱛᱟᱦᱮᱸᱜᱼᱟ, ᱟᱹᱰᱩ ᱟᱹᱜᱩᱭᱟᱭ᱾ ᱤᱫᱤ ᱟᱹᱜᱩᱭᱟ᱾ ᱨᱚᱜᱟ ᱮᱨᱟᱢ ᱫᱚ ᱪᱮᱫ ᱢᱮᱱᱫᱟ? ᱟᱹᱣᱲᱤ ᱜᱮ ᱫᱳᱥᱟᱹᱧ ᱠᱟᱱᱟ ᱢᱟᱥᱮ᱾ ᱠᱟᱹᱴᱤᱡ ᱨᱮ ᱛᱩᱞᱤ ᱵᱟᱨ ᱨᱚᱲᱮᱫ ᱛᱟᱦᱮᱸᱫ, ᱠᱟᱹᱴᱤᱡ ᱨᱮ᱾ ᱵᱤᱡᱟᱭ ᱛᱮ ᱵᱚᱞᱮ ᱫᱤᱥᱟᱹᱭ᱾ ᱟᱢ ᱜᱚᱜᱚ, ᱟᱢ ᱜᱚᱜᱚ, ᱟᱹᱰᱩ ᱟᱹᱜᱩᱭᱟ᱾ ᱟᱭ, ᱟᱪᱪᱷᱟ, ᱧᱩᱛᱩᱢ ᱞᱟᱹᱭ ᱛᱟᱵᱮᱱ ᱥᱮ ᱪᱮᱫ ᱠᱟᱱᱟ? ᱧᱩᱛᱩᱢ? ᱤᱧᱟᱹᱜ ᱧᱩᱛᱩᱢ ᱫᱚᱢ ᱪᱤᱠᱟᱹᱭᱟ? ᱞᱟᱫᱟᱹᱧ᱾ ᱞᱟᱫᱟ? ᱪᱮᱫ ᱞᱮᱠᱟᱢ ᱡᱚᱢᱟ? ᱪᱮᱫ ᱞᱮᱠᱟ ᱵᱮᱱ ᱦᱟᱰᱟᱣᱟ? ᱟᱢ ᱫᱚᱢ ᱪᱤᱠᱟᱹᱭᱟ? ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ, ᱚᱸᱰᱮ ᱫᱚ ᱪᱮᱫ ᱞᱟᱲᱟᱜ ᱠᱟᱱ ᱛᱟᱢᱟ? ᱚᱱᱟ ᱫᱚ ᱵᱟᱝ ᱜᱮ, ᱱᱚᱜᱼᱚ ᱱᱚᱰᱮ᱾ ᱚᱠᱟᱨᱮ ᱡᱚᱴᱮᱫ ᱞᱟᱜᱟᱭ ᱛᱟᱢ? ᱚᱸᱰᱮ ᱫᱚ ᱵᱟᱝ, ᱚᱱᱟ ᱞᱟᱛᱟᱨ ᱨᱮ᱾ ᱚᱱᱟ ᱫᱚ ᱵᱟᱝ, ᱚᱸᱰᱮ ᱵᱷᱤᱛᱨᱤ ᱨᱮ᱾ ᱮ ᱯᱟᱭᱚ, ᱪᱮᱫ ᱮᱢ ᱪᱤᱠᱟ ᱠᱟᱱᱟ ᱵᱤᱫᱷᱩ? ᱮᱱᱟ, ᱩᱱᱤ ᱠᱟᱬᱟ ᱜᱤᱫᱽᱨᱟᱹ ᱫᱚ ᱪᱤᱠᱟᱹᱭᱮᱫ ᱢᱮᱭᱟ? ᱪᱤᱠᱟᱹᱭ ᱠᱟᱱ, ᱪᱤᱠᱟᱹᱭ ᱠᱟᱱᱟ? ᱪᱮᱫ ᱞᱮᱠᱟ ᱧᱮᱞᱚᱜ ᱠᱟᱱ ᱛᱟᱭᱟ? ᱟᱨ ᱮ ᱢᱮᱛᱟᱹᱧ ᱠᱟᱱᱟ᱾ ᱡᱟᱦᱟᱱᱟᱜ ᱫᱚ ᱪᱮᱫ ᱦᱚᱸ ᱵᱟᱝ, ᱱᱩᱠᱤᱱ ᱟᱹᱭᱠᱟᱹᱣᱮᱫ ᱢᱮᱭᱟᱭ ᱵᱚᱞᱮ? ᱯᱟᱴᱟᱣ ᱫᱚ ᱞᱟᱝ ᱯᱟᱴᱟᱣ ᱠᱮᱫ ᱠᱤᱱᱟ, ᱵᱩᱡᱷᱟᱹᱣ? ᱚᱱᱟ ᱜᱮᱛᱚ᱾ ᱟᱨᱮ, ᱤᱧ ᱛᱚᱨᱤᱧ ᱦᱤᱨᱳ ᱜᱮᱭᱟ ᱪᱮ? ᱤᱧ ᱦᱤᱨᱳᱣᱟ᱾ ᱤᱧ ᱦᱤᱨᱳᱣᱟ᱾ ᱠᱷᱟᱹᱞᱤ ᱱᱚᱜᱼᱚ ᱱᱚᱝᱠᱟᱭ ᱫᱤᱧ ᱠᱟᱱᱟ᱾ ᱟᱭ, ᱟᱭ, ᱟᱭ᱾ ᱟᱪᱪᱷᱟ, ᱢᱮᱫ ᱫᱚ ᱪᱤᱠᱟᱹᱣ ᱟᱠᱟᱱ ᱛᱟᱢᱟ? ᱚᱠᱟ ᱥᱮᱫ ᱨᱮ ᱢᱮᱱᱟᱢᱟ ᱛᱮ? ᱦᱳᱭ, ᱟᱪᱪᱷᱟ, ᱟᱢᱟᱜ ᱫᱚ ᱪᱮᱫ ᱠᱟᱱ ᱛᱟᱢᱟ ᱚᱸᱰᱮ ᱫᱚ? ᱦᱳᱭ᱾ ᱫᱟᱫᱟᱭᱟ᱾ ᱛᱟᱞᱟ ᱵᱤᱴᱤ ᱟᱹᱜᱩ᱾ ᱮ ᱫᱟᱫᱟ, हम तो इसको पकड़ लिया है। ᱢᱟ ᱵᱮᱱ ᱡᱩᱛ ᱴᱷᱤᱠ ᱠᱟᱫᱟ ᱦᱟᱸᱜ᱾ ᱮᱭ, ᱮᱭ᱾ ᱳᱭ᱾ ᱮᱭ᱾ ᱦᱮᱸ᱾ ᱟᱢᱟᱜ ᱧᱩᱛᱩᱢ ᱫᱚ ᱪᱮᱫ ᱠᱟᱱ ᱛᱟᱢᱟ? ᱤᱧᱟᱹᱜ ᱧᱩᱛᱩᱢ? ᱦᱮᱸ᱾ ᱦᱟᱱᱮ ᱚᱱᱠᱟᱛᱮ ᱧᱮᱞᱚᱜ ᱠᱟᱱ᱾ ᱟᱹᱰᱤ ᱨᱩᱜᱟᱭᱟᱢ ᱞᱟᱹᱭ᱾ ᱠᱟᱬᱟ, ᱠᱟᱬᱟ ᱧᱮᱞᱮ ᱢᱮ, ᱠᱟᱬᱟ᱾ ᱚᱸᱰᱮ ᱥᱟᱵ ᱥᱤᱫᱷᱟᱹ ᱫᱟᱲᱮᱭᱟᱭᱟ, ᱵᱟᱭ ᱥᱤᱫᱷᱟᱹ ᱫᱟᱲᱮᱭᱟᱭᱟ, ᱠᱟᱬᱟ᱾ ᱪᱤᱞᱤᱢ ᱥᱮᱸᱫᱽᱨᱟᱭᱮᱫ ᱠᱚᱣᱟ ᱚᱱᱠᱟ ᱫᱚ? ᱠᱟᱬᱟ, ᱠᱟᱬᱟ ᱧᱮᱞᱮ ᱢᱮ᱾ ᱫᱟᱫᱟ ᱥᱮᱸᱫᱽᱨᱟ ᱤᱫᱤ ᱠᱟᱱᱟ᱾ ᱫᱟᱫᱟ᱾ ᱵᱟᱹᱱᱩᱜ ᱱᱚᱛᱮ ᱨᱮ᱾ ᱳᱭ, ᱳᱭ᱾ ᱟᱢ ᱜᱮᱪᱚᱧ ᱥᱮᱸᱫᱽᱨᱟᱭᱮᱫ ᱢᱮ᱾ ᱟᱫᱚ ᱱᱚᱜᱼᱚ ᱱᱚᱝᱠᱟ ᱤᱫᱤᱧ ᱠᱟᱱᱟ᱾ ᱱᱚᱜᱼᱚᱭ ᱱᱚᱝᱠᱟ, ᱱᱚᱜᱼᱚᱭ ᱱᱚᱝᱠᱟ᱾ ᱚᱱᱠᱟ ᱫᱚ ᱛᱷᱚᱲᱮ᱾ ᱟᱨᱮ ᱠᱟᱬᱟ, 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 ᱠᱟᱬᱟ᱾ ᱡᱟᱨᱟ ᱞᱟᱜᱟᱣ ᱠᱟᱫᱟ ᱠᱟᱬᱟ᱾ ᱟᱢᱟᱜ ᱧᱩᱛᱩᱢ ᱫᱚ ᱪᱮᱫ? ᱱᱤᱛ ᱦᱚᱸ ᱵᱚᱞᱮ ᱢᱤᱛᱟᱹᱧ ᱢᱮ, ᱥᱟᱵ ᱥᱤᱫᱷᱟᱹᱧ ᱢᱮ᱾ ᱤᱧᱟᱹᱜ ᱧᱩᱛᱩᱢ ᱫᱚ ᱫᱟᱫᱟᱭᱟ᱾ ᱦᱮᱸ᱾ ᱤᱧᱟᱹᱜ ᱧᱩᱛᱩᱢ ᱪᱮᱫ ᱠᱟᱱ ᱛᱤᱧᱟᱹ? ᱵᱮᱵᱤ᱾ ᱩᱨ ᱵᱩᱲᱪᱩ ᱠᱟᱬᱟ ᱠᱟᱱ ᱛᱟᱢᱟ᱾ ᱞᱟᱹᱭ ᱢᱮ ᱥᱮ ᱵᱟᱢ ᱞᱟᱹᱭᱟ? ᱵᱷᱩᱴᱠᱟᱹ, ᱵᱷᱩᱴᱠᱟᱹ ᱭᱟ ᱞᱟᱹᱭᱟ᱾ ᱤᱧᱟᱹᱜ ᱧᱩᱛᱩᱢ ᱵᱷᱩᱴᱠᱟᱹ ᱠᱟᱱᱟ᱾ ᱟᱨ ᱱᱩᱭ ᱫᱚ ᱵᱷᱩᱴᱠᱤ᱾ ᱦᱮᱸ᱾ ᱩᱱᱤ ᱫᱚ ᱵᱷᱩᱴᱠᱟᱹ, ᱩᱱᱤ ᱫᱚ ᱵᱷᱩᱴᱠᱤ᱾ ᱟᱪᱪᱷᱟ, ᱟᱢ᱾ ᱟᱨ ᱟᱢᱟᱜ ᱧᱩᱛᱩᱢ ᱫᱚ ᱪᱮᱫ ᱠᱟᱱ ᱛᱟᱢᱟ? ᱟᱢ ᱢᱟ ᱵᱟᱢ ᱞᱟᱹᱭᱮᱫ ᱠᱟᱱ᱾ ᱤᱧᱟᱹᱜ ᱧᱩᱛᱩᱢ? ᱦᱳᱭ᱾ ᱟᱢ ᱞᱮᱠᱟᱱ ᱠᱟᱱ ᱛᱤᱧ ᱜᱮᱭᱟ ᱤᱧᱟᱹᱜ ᱦᱚᱸ᱾ ᱫᱟᱫᱟ᱾ ᱤᱧ ᱞᱮᱠᱟᱱ ᱫᱚ ᱪᱮᱫ? ᱫᱟᱫᱟᱭᱟ᱾ ᱪᱤᱠᱟᱹ ᱛᱤᱨᱩᱢ ᱰᱤᱥᱴᱟᱵᱮᱫ ᱞᱤᱧᱟᱹ? ᱮ ᱫᱤᱫᱤ᱾ ᱫᱟᱫᱟ᱾ ᱳᱭ᱾ ᱰᱤᱥᱴᱟᱵᱮᱫ ᱞᱤᱧᱟᱹᱢ ᱵᱤᱫᱷᱩᱣᱟᱹ, ᱟᱢ ᱦᱚᱸ ᱚᱪᱚᱜ ᱢᱮ᱾ ᱫᱟᱫᱟ᱾ ᱚᱠᱟᱛᱮᱢ ᱪᱟᱞᱟᱜ ᱠᱟᱱᱟ? ᱚᱸᱰᱮ ᱥᱩᱨᱩᱜ ᱢᱮᱭᱟ, ᱟᱢ ᱦᱚᱸ ᱵᱷᱩᱴᱠᱟᱹ᱾ ᱫᱤᱫᱤ᱾ ᱳᱭ᱾ ᱥᱟᱹᱨᱤ ᱥᱟᱹᱨᱤ ᱫᱚ ᱟᱞᱚᱢ ᱞᱟᱹᱭᱟ, ᱵᱟᱠᱷᱟᱱ ᱮᱢ ᱵᱩᱡᱽ ᱪᱟᱵᱟᱜᱼᱟ᱾ ᱦᱳᱭ, ᱦᱳᱭ, ᱥᱟᱹᱨᱤ ᱥᱟᱹᱨᱤ ᱫᱚ ᱵᱟᱝ ᱤᱧ ᱞᱟᱹᱭᱟ᱾ ᱦᱳᱭ ᱛᱚ᱾ ᱪᱮᱫ ᱦᱚᱸ ᱵᱟᱝ ᱠᱟᱱᱟ᱾ ᱮᱭ᱾ ᱵᱚᱞᱮ᱾ ᱪᱮᱫ? ᱟᱢ ᱤᱧ ᱥᱟᱛᱮᱢ ᱵᱚᱞᱮᱢ ᱡᱟᱶᱟᱭᱚᱜᱼᱟ ᱥᱮ ᱵᱟᱢ ᱡᱟᱶᱟᱭᱚᱜᱼᱟ, ᱥᱟᱯᱷᱟ ᱠᱟᱛᱷᱟ᱾ ᱟᱹᱞᱤᱧ ᱨᱮᱱ ᱯᱟᱭᱚ ᱫᱚ ᱪᱮᱫ ᱮ ᱪᱤᱠᱟᱹᱭᱫᱟ, ᱯᱟᱭᱚ? ᱩᱱᱤ ᱫᱩᱲᱩᱵ ᱟᱠᱟᱱᱟ᱾ ᱯᱟᱥᱮ ᱟᱢ ᱨᱮᱱ ᱫᱚ ᱵᱟᱹᱦᱩ ᱢᱮᱱᱟᱜ ᱠᱚᱛᱟᱢ᱾ ᱪᱮᱫ ᱮᱢ ᱪᱤᱠᱟᱹᱭᱫᱟ, ᱯᱟᱭᱚ? ᱮᱭ, ᱠᱟᱹᱴᱤᱡ ᱠᱟᱱᱟ ᱱᱚᱰᱮᱢ ᱤᱭᱟᱹ ᱠᱟᱱᱟ ᱟᱢ ᱦᱚᱸ᱾ ᱡᱟᱦᱟᱱᱟᱜ ᱫᱚ ᱪᱮᱫ ᱦᱚᱸ ᱵᱟᱝ, ᱡᱟᱶᱟᱭᱚᱜᱼᱟ ᱥᱮ ᱵᱟᱝ ᱡᱟᱶᱟᱭᱚᱜᱼᱟ, ᱚᱱᱟ ᱞᱟᱹᱭ ᱢᱮ᱾ ᱮᱭ᱾ ᱪᱮᱫ? ᱮᱭ, ᱤᱭᱟᱹ᱾ ᱤᱧ ᱫᱚ ᱱᱚᱣᱟ ᱠᱟᱛᱷᱟᱢ ᱢᱤᱛᱟᱹᱧ ᱠᱟᱱᱟ ᱥᱮ ᱟᱹᱰᱤ ᱞᱟᱡᱟᱣ ᱤᱧ ᱟᱹᱭᱠᱟᱹᱣ ᱮᱫᱟ᱾ ᱟᱢ ᱫᱚᱢ, ᱤᱭᱟᱹ, ᱵᱟᱯᱞᱟ ᱟᱠᱟᱱᱟ? ᱯᱮᱱᱴ ᱵᱟᱢ ᱦᱚᱨᱚᱜ ᱟᱠᱟᱫᱟ, ᱵᱟᱯᱞᱟ ᱫᱚ ᱵᱟᱹᱧ ᱵᱟᱯᱞᱟ ᱟᱠᱟᱱᱟ, ᱡᱟᱶᱟᱭ ᱠᱟᱱᱟ᱾ ᱪᱮᱫ ᱵᱚᱞᱮ ᱵᱷᱤᱛᱤᱨ ᱨᱮᱱᱟᱜ ᱫᱚᱢ ᱧᱮᱞ ᱟᱠᱟᱫ ᱛᱤᱧᱟᱹ ᱥᱮ ᱪᱮᱫ? ᱚᱱᱟᱛᱮᱢ ᱨᱚᱲ ᱫᱟᱲᱮᱭᱟᱜ ᱠᱟᱱᱟ? ᱟᱨ ᱵᱩᱡᱷᱟᱹᱣ ᱥᱟᱞᱟ ᱪᱩᱫᱩᱨ ᱵᱩᱫᱩᱨ ᱟᱫᱢᱤ ᱥᱚᱵ᱾ ᱮ ᱯᱟᱭᱚ᱾ ᱛᱤᱨᱩᱵ ᱮᱭᱟ ᱟᱢ ᱦᱚᱸ᱾ ᱟᱨ ᱟᱢ ᱫᱚ ᱞᱟᱹᱭ ᱢᱮᱥᱮ᱾ ᱱᱚᱜᱼᱚᱭ ᱪᱮᱫ ᱦᱚᱸ ᱵᱟᱝ ᱠᱟᱱᱟ, ᱩᱱᱤ ᱫᱚ ᱤᱧ ᱵᱚᱭᱦᱟ ᱠᱟᱱᱟᱭ, ᱤᱧ ᱠᱷᱚᱡ ᱠᱟᱹᱴᱤᱡ ᱤᱡ ᱠᱟᱱᱟᱭ᱾ ᱦᱳᱭ, ᱟᱫᱚ ᱠᱟᱹᱴᱤᱡ ᱜᱮ ᱤᱡᱟ ᱱᱩᱭ ᱫᱚ᱾ ᱟᱨ ᱵᱚᱞᱮ ᱤᱧ ᱫᱚᱧ ᱞᱟᱹᱴᱩ ᱤᱡ ᱠᱟᱱᱟ᱾ ᱟᱫᱚ ᱟᱢ ᱫᱚ ᱞᱟᱹᱴᱩ ᱜᱮᱢ ᱤᱡᱟ? ᱞᱟᱹᱴᱩ ᱜᱮ ᱤᱡᱟ ᱤᱧ ᱫᱚ᱾ ᱟᱪᱪᱷᱟ᱾ ᱟᱫᱚ ᱵᱚᱞᱮ ᱤᱧ ᱡᱟᱱᱟᱢᱚᱜ ᱡᱚᱠᱷᱟᱡ ᱫᱚ ᱵᱚᱞᱮ ᱤᱧ ᱜᱚᱜᱚ ᱫᱚ ᱵᱚᱞᱮ ᱠᱟᱭᱨᱟᱭ ᱡᱚᱢ ᱞᱮᱫᱟ᱾ ᱦᱳᱭ᱾ ᱮ ᱯᱟᱭᱚ᱾ ᱦᱟᱹᱨ ᱥᱟᱞᱟ ᱟᱢ ᱦᱚᱸ᱾ ᱟᱵᱮᱱ ᱪᱮᱫ ᱵᱮᱱ ᱪᱤᱠᱟᱹᱭᱮᱫᱟ, ᱪᱤᱠᱟᱹᱭ ᱵᱮᱱ ᱚᱱᱛᱮ ᱨᱮ᱾ ᱟᱹᱞᱤᱧ ᱞᱤᱧ ᱪᱮᱫ ᱞᱤᱧ ᱪᱤᱠᱟᱹᱭᱮᱫᱟ, ᱪᱤᱠᱟᱹᱭ ᱞᱟᱝ, ᱦᱟᱝ ᱨᱮ? ᱦᱮᱸ᱾ ᱦᱟᱝ ᱥᱚᱱᱟ? ᱦᱮᱸ᱾ ᱦᱟᱝ ᱢᱤᱨᱩ? ᱦᱮᱸ᱾ ᱟᱴᱩ? ᱦᱮᱸ᱾ ᱤᱧ ᱵᱟᱝ, ᱤᱧ ᱵᱟᱝ, ᱟᱞᱮ ᱚᱲᱟᱜ ᱛᱤᱧ ᱟᱢ ᱤᱫᱤ ᱱᱮ᱾ ᱤᱧ ᱫᱚ ᱟᱹᱰᱤ ᱟᱹᱲᱤᱥᱤᱧ ᱟᱹᱭᱠᱟᱹᱣ ᱫᱟ, ᱪᱮᱫᱟᱜ ᱧᱩᱛᱩᱢ ᱜᱮ ᱵᱟᱢ ᱞᱟᱹᱭᱮᱫ ᱛᱟᱢᱟ? ᱟᱨᱮ ᱡᱤ, ᱪᱮᱫ ᱵᱚᱞᱮ ᱡᱤ? ᱚᱠᱟᱭᱱᱟ? ᱟᱞᱟᱝ ᱵᱚᱞᱮ, ᱟᱞᱟᱝ ᱞᱟᱝ ᱢᱤᱫ ᱴᱷᱮᱡ ᱞᱮᱱ ᱠᱷᱟᱡ ᱛᱤᱱᱟᱹᱜ ᱥᱟᱞᱟ ᱡᱤᱞᱤᱧ ᱡᱤᱞᱤᱧ ᱜᱤᱫᱽᱨᱟᱹ ᱠᱚ ᱡᱟᱱᱟᱢᱚᱜ ᱛᱟᱞᱟᱝᱟ᱾ ᱮ ᱯᱟᱭᱚ᱾ ᱛᱤᱨᱩᱵ ᱮᱢ ᱰᱤᱥᱴᱟᱨᱵ ᱛᱤᱧ ᱠᱟᱱᱟ᱾ ᱟᱨ ᱡᱟᱦᱟᱱᱟᱜ ᱫᱚ ᱵᱚᱞᱮ ᱪᱮᱫ ᱵᱚᱞᱮ ᱟᱢᱤᱧ ᱡᱚᱛᱚᱧ ᱠᱤᱨᱤᱧ ᱟᱢᱟ, ᱥᱟᱹᱲᱤ ᱫᱮᱵᱚ, ᱥᱟᱭᱟ ᱫᱮᱵᱚ, ᱯᱮᱱᱴ ᱫᱮᱵᱚ, ᱠᱮᱠ ᱫᱮᱵᱚ᱾ ᱥᱟᱹᱨᱤ ᱜᱮᱢ ᱢᱮᱱᱫᱟ ᱛᱚ? ᱟᱹᱨᱤ ᱵᱟᱠᱷᱟᱡ ᱫᱚ ᱪᱮᱫ ᱥᱟᱭᱟᱧ ᱢᱮᱱᱫᱟ? ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ᱾ ᱥᱟᱢᱟᱝ ᱨᱮᱭᱟᱜ ᱰᱟᱴᱟ ᱫᱚ ᱢᱮᱱᱟᱜ ᱛᱟᱢᱟ ᱥᱮ ᱵᱟᱹᱱᱩᱜ ᱛᱟᱢᱟ? ᱟᱢ ᱫᱚ ᱪᱮᱫ ᱞᱟᱹᱜᱤᱫ ᱠᱚ ᱠᱟᱬᱟ ᱠᱟᱬᱟᱭᱮᱫ ᱢᱮᱭᱟ? ᱠᱟᱹᱴᱤᱡ ᱨᱮ ᱤᱧ ᱫᱚ ᱪᱮᱫ ᱞᱟᱹᱜᱤᱫ ᱠᱚ ᱠᱟᱬᱟ ᱠᱟᱬᱟᱭᱮᱫ ᱢᱮᱭᱟ? ᱤᱧ ᱫᱚ ᱦᱚᱸ, ᱦᱚᱸ, ᱚᱱᱟ ᱢᱟᱱᱮ ᱤᱧ ᱜᱮ ᱡᱚᱛᱚᱧ ᱠᱟᱹᱢᱤᱭᱟ᱾ ᱩᱱᱤ ᱪᱮᱫ ᱦᱚᱸ ᱵᱟᱭ ᱠᱟᱹᱢᱤᱭᱟ᱾ ᱱᱩᱭ ᱪᱮᱫ ᱦᱚᱸ ᱵᱟᱭ ᱠᱟᱹᱢᱤᱭᱟ᱾ ᱟᱨ ᱥᱤᱭᱳᱜ ᱦᱚᱸ ᱵᱟᱭ ᱵᱟᱲᱟᱭᱟ᱾ ᱤᱧ ᱜᱮ ᱜᱚᱴᱟᱭ ᱥᱤ ᱦᱚᱪᱚᱧᱟ᱾ ᱟᱨ ᱤᱧ ᱯᱩᱨᱟᱹᱧ ᱠᱟᱹᱢᱤᱭᱟ᱾ ᱠᱟᱬᱟ, ᱠᱟᱬᱟ ᱧᱮᱞ ᱢᱮ᱾ ᱱᱩᱭᱮ ᱩᱫᱩᱜ ᱥᱤᱭᱳᱜ ᱵᱟᱭ ᱵᱟᱲᱟᱭᱟ, ᱠᱟᱬᱟ᱾ ᱟᱨ ᱤᱧ ᱩᱱᱤ ᱵᱤᱫᱷᱩᱣᱟᱹ ᱩᱱᱤ ᱤᱧ ᱫᱟᱫᱟ ᱪᱮᱫ ᱦᱚᱸ ᱵᱟᱭ ᱵᱟᱲᱟᱭᱟ᱾ ᱤᱧ ᱵᱟᱹᱧ ᱵᱟᱲᱟᱭᱟ᱾ ᱠᱟᱹᱢᱤ ᱦᱚᱸ ᱵᱟᱭ ᱵᱟᱲᱟᱭᱟ᱾ ᱤᱧ ᱵᱟᱹᱧ ᱵᱟᱲᱟᱭᱟ᱾ ᱨᱚᱲ ᱦᱚᱪᱚ ᱫᱤᱧ ᱠᱟᱱᱟᱢ, ᱤᱧ ᱵᱟᱹᱧ ᱵᱟᱲᱟᱭᱟ᱾ ᱤᱧ ᱵᱟᱹᱧ ᱵᱟᱲᱟᱭᱟ᱾ ᱤᱧ ᱫᱚ ᱵᱟᱭ ᱵᱟᱲᱟᱭᱟ᱾ ᱟᱫᱚ ᱤᱧ ᱡᱚᱛᱚ ᱠᱚᱛᱮ ᱪᱮᱫᱟᱜ ᱮᱢ ᱢᱮᱱᱟ ᱵᱟᱭ ᱵᱟᱲᱟᱭᱟ? ᱪᱮᱫᱟᱜ ᱮᱢ ᱢᱮᱱᱟ ᱵᱟᱭ ᱵᱟᱲᱟᱭᱟ? ᱛᱤ ᱥᱤᱫᱷᱟ, ᱠᱟᱹᱴᱩᱵ ᱥᱤᱫᱷᱟ ᱛᱤᱧ ᱢᱮ, ᱠᱟᱹᱴᱩᱵ᱾ ᱱᱩᱭ ᱱᱚᱛᱮ ᱨᱮ, ᱱᱩᱭ᱾ ᱦᱮᱸ, ᱱᱩᱭ᱾ ᱦᱮᱸ, ᱱᱩᱭ ᱢᱟ ᱵᱟᱭ ᱮᱜᱮᱨ ᱢᱮ᱾ ᱵᱟᱲᱟᱭᱟ, ᱱᱩᱭ᱾ ᱥᱟᱞᱟ ᱜᱟᱲ ᱵᱟᱲᱟ ᱪᱟᱵᱟ ᱠᱮᱫᱟᱭᱟ ᱠᱟᱬᱟ ᱫᱚᱭᱟ᱾ ᱩᱱᱤᱢ ᱩᱫᱩᱜ ᱠᱟᱱᱟ, ᱩᱱᱤ ᱵᱟᱭ ᱵᱟᱲᱟᱭᱟ, ᱩᱱᱤ ᱫᱚ ᱥᱤᱭᱳᱜ ᱮ ᱵᱟᱲᱟᱭᱟ ᱩᱱᱤ? ᱱᱩᱭ ᱵᱟᱭ ᱵᱟᱲᱟᱭᱟ᱾ ᱥᱤᱫᱷᱟᱹᱭ ᱛᱟᱭ᱾ ᱵᱟᱭ ᱵᱟᱲᱟᱭᱟ ᱱᱩᱭ᱾ ᱳᱭ, ᱱᱚᱰᱮ ᱥᱤᱫᱷᱟᱹᱭ ᱢᱮ᱾ ᱱᱩᱭ ᱵᱟᱭ ᱵᱟᱲᱟᱭᱟ᱾ ᱦᱮᱸ, ᱤᱧ ᱠᱟᱹᱱᱟᱹᱧ᱾ ᱪᱮᱫᱟᱜ ᱡᱮ? ᱛᱟᱦᱮᱸ ᱵᱟᱹᱧ ᱢᱮ, ᱮᱲᱮ ᱠᱟᱬᱟ ᱠᱟᱱᱟ᱾ ᱦᱳᱭ, ᱱᱚᱛᱮ ᱧᱮᱞ ᱢᱮ᱾ ᱩᱱᱤ ᱫᱚ ᱪᱤᱠᱟᱹᱭᱟᱢ? ᱤᱧ ᱜᱮ ᱞᱟᱹᱭᱟᱹᱧ ᱠᱟᱱᱟ, ᱵᱟᱭ ᱵᱟᱲᱟᱭᱟ, ᱠᱟᱹᱢᱤ ᱵᱟᱭ ᱵᱟᱲᱟᱭᱟ, ᱥᱤᱭᱳᱜ ᱵᱟᱭ ᱵᱟᱲᱟᱭᱟ᱾ ᱟᱨᱮ ᱛᱟᱹᱨᱤ, ᱛᱷᱟᱹᱨᱤ ᱵᱟᱹᱴᱤ ᱜᱮ᱾ ᱵᱚᱞᱮ ᱡᱟᱦᱟᱱᱟᱜ ᱫᱚ ᱪᱮᱫ ᱦᱚᱸ ᱵᱟᱹᱧ ᱢᱮᱱᱟ, ᱦᱮᱸ᱾ ᱵᱚᱞᱮ ᱟᱢ ᱟᱞᱮ ᱚᱲᱟᱜ ᱛᱮ ᱤᱫᱤ ᱢᱮᱭᱟ ᱞᱤᱧ᱾ ᱵᱟᱱᱟᱨ ᱞᱤᱧ ᱤᱫᱤ ᱞᱮᱭᱟ᱾ ᱵᱚᱞᱮ ᱤᱧ ᱤᱫᱤ ᱢᱮᱭᱟ, ᱤᱧ ᱤᱫᱤ ᱢᱮᱭᱟ᱾ ᱪᱮᱫ ᱮᱢ ᱢᱮᱱᱫᱟ ᱟᱢ ᱫᱚ? ᱤᱧ ᱫᱚ ᱤᱡ ᱴᱷᱮᱡ ᱫᱚ ᱵᱟᱹᱧ ᱪᱟᱞᱟᱜᱼᱟ᱾ ᱟᱨᱮ ᱛᱟᱹᱨᱤ, ᱤᱡ ᱫᱚ ᱵᱟᱝ ᱡᱤ, ᱤᱧ ᱤᱫᱤ ᱢᱮᱭᱟ᱾ ᱚᱱᱠᱟ ᱢᱟ ᱵᱟᱢ ᱨᱚᱲᱮᱫ ᱠᱟᱱ, ᱟᱫᱚᱢ ᱢᱮᱱᱫᱟ ᱤᱡ ᱤᱫᱤ ᱢᱮᱭᱟ, ᱟᱫᱚ ᱤᱡ ᱫᱚ ᱚᱠᱚᱭ ᱤᱫᱤ ᱢᱮᱭᱟ? ᱪᱮᱫ ᱠᱤᱱ ᱪᱤᱠᱟᱹᱭᱮᱫᱟ? ᱟᱨ ᱡᱟᱦᱟᱱᱟᱜ ᱫᱚ ᱪᱮᱫ ᱵᱟᱝ᱾ ᱤᱧ ᱫᱚ ᱪᱤᱠᱟᱹᱧ ᱢᱮᱱ ᱠᱮᱭᱟ? ᱚᱲᱟᱜ ᱛᱮ ᱤᱫᱤ ᱠᱟᱛᱮ ᱯᱚᱞᱚᱝ ᱨᱮ ᱞᱟᱝ ᱜᱤᱛᱤᱡᱚᱜᱼᱟ᱾ ᱤᱧ ᱧᱮᱧᱮᱞ ᱠᱮᱫ ᱫᱚ ᱟᱢ ᱫᱚᱧ ᱠᱩᱞᱤ ᱟᱨ ᱵᱮᱨᱮᱫ ᱠᱟᱛᱮ ᱫᱚ ᱛᱷᱟᱹᱨᱤ ᱜᱟᱥᱟᱣ ᱢᱮ, ᱤᱧᱟᱹᱜ ᱠᱟᱴᱟ ᱜᱟᱥᱟᱣ, ᱠᱟᱴᱟᱧ ᱢᱮᱱ ᱠᱮᱫ᱾ ᱫᱷᱟᱹᱨ ᱥᱟᱞᱟ ᱱᱚᱣᱟ ᱱᱟᱹᱛᱷᱩ᱾ ᱟᱨ ᱡᱟᱦᱟᱱᱟᱜ ᱫᱚ ᱪᱮᱫ ᱦᱚᱸ ᱵᱟᱝ᱾ ᱜᱤᱛᱤᱡ ᱢᱮ, ᱛᱷᱤᱨᱩᱜ ᱢᱮᱭᱟ᱾ ᱚᱱᱛᱮ ᱪᱟᱞᱟᱜ ᱵᱮᱱ, ᱚᱱᱛᱮ ᱪᱟᱞᱟᱜ ᱵᱮᱱ, ᱠᱟᱬᱟ ᱥᱮ ᱠᱟᱬᱟ᱾ ᱟᱞᱟᱝ ᱞᱟᱝ ᱪᱟᱞᱟᱜᱼᱟ, ᱟᱞᱟᱝ ᱯᱷᱳᱴᱳ ᱜᱟᱹᱰᱤ ᱛᱮᱞᱟᱝ ᱪᱟᱞᱟᱜᱼᱟ᱾ ᱦᱮᱸ, ᱠᱟᱬᱟ ᱧᱮᱧᱮᱞᱟ ᱯᱷᱳᱴᱳ ᱜᱟᱹᱰᱤ ᱛᱮ ᱪᱟᱞᱟᱜᱼᱟ᱾ ᱤᱧ ᱪᱟᱹᱞᱩᱭ ᱛᱟᱞᱟᱝᱟ᱾ ᱦᱮᱸ᱾ ᱴᱷᱤᱠ ᱜᱮᱭᱟ, ᱪᱟᱹᱞᱩᱭ ᱛᱟᱞᱟᱝ ᱢᱮ᱾ ᱟᱢ ᱜᱚᱴᱟᱧ ᱤᱫᱤ ᱢᱮᱭᱟ᱾ ᱦᱮᱸ, ᱦᱮᱸ, ᱜᱚᱴᱟᱢ ᱤᱫᱤᱧᱟ᱾ ᱥᱳᱨᱩᱢ ᱞᱟᱝ ᱪᱟᱞᱟᱜᱼᱟ᱾ ᱴᱷᱤᱠ ᱜᱮᱭᱟ᱾ ᱪᱮᱫ ᱠᱚ ᱥᱳᱨᱩᱢ ᱠᱚ ᱢᱮᱛᱟᱜᱼᱟ? ᱠᱟᱬᱟ ᱵᱚᱞᱮ ᱢᱚᱴᱚᱨ ᱥᱟᱭᱠᱮᱞ ᱮ ᱪᱟᱹᱞᱩᱭᱟ, ᱚᱸᱰᱮ ᱵᱟᱢ ᱛᱩᱱᱩᱢ ᱡᱚᱥᱮ ᱠᱟᱱ ᱢᱚᱴᱚᱨ ᱥᱟᱭᱠᱮᱞ᱾ ᱵᱟᱢ ᱧᱮᱧᱮᱞᱟ, ᱢᱚᱴᱚᱨ ᱥᱟᱭᱠᱮᱞ ᱛᱮᱞᱟᱝ ᱪᱟᱞᱟᱜᱼᱟ, ᱟᱨᱦᱚᱸᱧ ᱪᱟᱹᱞᱩᱭᱟ, ᱛᱚᱜᱚᱡᱟ᱾ ᱫᱟᱫᱟ, ᱫᱟᱫᱟ, ᱤᱧ ᱵᱟᱰᱟᱭᱟ᱾ ᱟᱵᱮᱱ ᱦᱩᱭᱮᱱ ᱛᱟᱵᱮᱱᱟ᱾ ᱤᱧ ᱵᱟᱰᱟᱭᱟ᱾ ᱪᱮᱫ ᱮᱢ ᱵᱟᱰᱟᱭᱟ? ᱤᱧ ᱵᱟᱰᱟᱭᱟ᱾ ᱪᱮᱫ ᱵᱟᱰᱟᱭᱟ? ᱤᱧ ᱵᱟᱰᱟᱭᱟ᱾ ᱵᱷᱩᱴᱠᱟᱹ ᱟᱨ ᱵᱷᱩᱴᱠᱤ ᱠᱟᱱᱟ ᱵᱮᱱ᱾ ᱵᱷᱩᱴᱠᱟᱹ ᱟᱨ ᱵᱷᱩᱴᱠᱤ, ᱠᱟᱬᱟᱭ ᱪᱟᱹᱞᱩᱭᱟ, ᱜᱟᱹᱰᱤᱭ ᱪᱟᱹᱞᱩᱭᱟ, ᱚᱸᱰᱮ ᱠᱟᱬᱟ ᱵᱟᱢ ᱚᱛᱟ ᱡᱚᱥᱮᱫ ᱠᱟᱱ᱾ ᱤᱧ ᱵᱟᱰᱟᱭᱟ᱾ ᱪᱮᱫ ᱮᱢ ᱵᱟᱰᱟᱭᱟ? ᱢᱟ ᱞᱟᱹᱭ ᱢᱮ᱾ ᱵᱟᱰᱟᱭᱟᱹᱧ, ᱞᱟᱹᱭᱟᱹᱧ᱾ ᱞᱟᱹᱭᱟᱹᱧ᱾ ᱪᱮᱫ ᱮᱢ ᱞᱟᱹᱭᱟ? ᱞᱟᱹᱭ ᱢᱮ᱾ ᱩᱠᱩᱨᱤᱡ ᱵᱟᱹᱦᱩ ᱚᱠᱟ ᱥᱮᱫ ᱨᱮ ᱢᱮᱱᱟᱭᱟ? ᱛᱚᱜᱚᱡᱟᱢ ᱵᱟᱹᱦᱩ᱾ ᱫᱟᱫᱟ, ᱥᱩᱡᱤᱛ ᱤᱧ ᱢᱮᱱ ᱥᱮ ᱵᱟᱹᱦᱩ ᱥᱮ? ᱢᱟ ᱫᱩᱥᱤ ᱤᱫᱤ ᱢᱮ᱾ ᱥᱩᱡᱷᱤ ᱠᱤᱫᱟᱹᱧ ᱱᱚᱜᱼᱚᱭ᱾ ᱢᱟ᱾ ᱫᱟᱫᱟ, ᱵᱟᱹᱦᱩ ᱚᱠᱟ ᱥᱮᱫ ᱨᱮ ᱢᱮᱱᱟᱜᱼᱟ, ᱵᱟᱹᱦᱩ? ᱩᱸᱰᱮᱭᱟ᱾ ᱢᱟᱥᱮ ᱫᱮ᱾ ᱤᱱᱠᱟᱛᱮ ᱢᱚᱴᱚᱨ ᱥᱟᱭᱠᱮᱞ ᱪᱟᱹᱞᱩᱭᱟ᱾ ᱮᱭ, ᱟᱢ ᱫᱤᱫᱤ ᱚᱠᱟ ᱥᱮᱫ ᱨᱮ ᱢᱮᱱᱟᱭᱟ? ᱤᱧ ᱫᱤᱫᱤ ᱚᱠᱟ ᱥᱮᱫ ᱨᱮ ᱢᱮᱱᱟᱭᱟ? ᱟᱢ ᱫᱟᱫᱟ ᱥᱮᱫ ᱨᱮᱜᱮ ᱛᱚ᱾ ᱠᱩᱨᱤ, ᱤᱧ ᱫᱟᱫᱟ ᱥᱮᱫ ᱥᱩᱡᱷᱤ ᱢᱮ᱾ ᱱᱚᱛᱮ ᱨᱮ ᱢᱮᱱᱟᱭᱟ᱾ ᱮ, ᱫᱟᱫᱟ! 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 ᱥᱟᱹᱨᱫᱤ ᱠᱟᱱᱟ ᱞᱮᱭᱟ᱾ ᱫᱟᱫᱟ! ᱥᱟᱹᱨᱫᱤ ᱠᱟᱱᱟ ᱞᱮᱭᱟ᱾ ᱫᱟᱫᱟ! ᱟᱨᱮ ᱵᱩᱰᱷᱤ ᱵᱟᱹᱲᱤᱡ ᱠᱟᱫᱟ᱾ ᱫᱟᱫᱟ! ᱱᱚᱣᱟ ᱥᱩᱡᱷᱤ ᱛᱤᱧ ᱢᱮᱥᱮ᱾ ᱠᱟᱬᱟ ᱠᱟᱱᱟ᱾ ᱚᱸᱰᱮ ᱞᱤᱧ ᱥᱟᱹᱨᱫᱤ ᱠᱟᱱᱟ᱾ ᱤᱧᱤᱧ ᱦᱚᱭ ᱫᱟ, ᱵᱟᱢ ᱟᱸᱡᱚᱢ ᱫᱟ? ᱪᱮᱫ ᱞᱟᱹᱜᱤᱫ ᱮᱢ ᱫᱟᱞ ᱠᱤᱫᱤᱧᱟ? ᱥᱩᱡᱷᱤ ᱠᱮᱫ ᱫᱚᱢᱟᱹᱧ᱾ ᱤᱧ ᱫᱚ ᱚᱠᱟᱨᱤᱧ ᱫᱟᱞ ᱟᱠᱟᱫ ᱢᱮᱭᱟ? ᱤᱧ ᱫᱚ ᱟᱞᱚᱢ ᱫᱳᱥᱮᱧᱟ᱾ ᱠᱟᱬᱟᱭᱟ ᱵᱮᱡᱟᱭ, ᱤᱧ ᱫᱚᱢ ᱫᱟᱞ ᱡᱚᱥᱮᱧ ᱠᱟᱱ, ᱱᱚᱰᱮ ᱫᱚ ᱵᱟᱢ ᱛᱩᱱᱩᱢ ᱡᱚᱥᱮ ᱠᱟᱱ᱾ ᱮᱭ, ᱩᱱᱤ ᱢᱮᱛᱟᱭ ᱢᱮ᱾ ᱢᱮᱛᱟᱣ ᱫᱤᱭᱟᱹᱧ᱾ ᱢᱮᱛᱟᱭ ᱢᱮ ᱱᱚᱝᱠᱟ᱾ ᱵᱚᱞᱮ, ᱱᱚᱛᱮ᱾ ᱱᱚᱝᱠᱟ ᱢᱮᱛᱟᱭ ᱢᱮ᱾ ᱪᱮᱫ ᱤᱧ ᱢᱮᱛᱟᱭᱟ? ᱢᱮᱛᱟᱭᱟᱹᱧ᱾ ᱠᱟᱬᱟ ᱟᱹᱰᱤ ᱯᱟᱣᱟᱨ ᱮ ᱥᱮᱨᱮᱧ ᱫᱟᱲᱮᱭᱟᱜ ᱠᱟᱱ ᱫᱚ᱾ ᱥᱮ ᱪᱤᱠᱟᱭᱫᱟ ᱥᱮ ᱟᱞᱞᱟᱭᱫᱟ? ᱪᱤᱠᱟᱭ ᱫᱟᱵᱤᱱ ᱟᱹᱵᱤᱱ ᱫᱚ? ᱢᱩᱥᱞᱟᱹ ᱠᱟᱱᱟ ᱵᱤᱱ ᱥᱮ ᱪᱮᱫ? ᱫᱟᱫᱟ, ᱢᱮᱛᱟᱭ ᱢᱮ᱾ ᱢᱮᱛᱟᱭᱟᱹᱧ᱾ ᱦᱮᱸ᱾ ᱩᱱᱤ ᱫᱚᱭ ᱢᱮᱱᱫᱟ ᱪᱮᱫ ᱵᱚᱞᱮ? ᱱᱚᱝᱠᱟ ᱢᱮᱛᱟᱭ ᱢᱮ᱾ ᱪᱮᱫ ᱞᱮᱠᱟᱧ ᱢᱮᱛᱟᱭᱟ? ᱵᱟᱹᱭ ᱵᱟᱹᱭ ᱛᱮ ᱫᱩᱞᱟᱹᱲ ᱥᱩᱨᱩᱜ ᱢᱮ᱾ ᱵᱟᱹᱭ ᱵᱟᱹᱭ ᱛᱮ ᱥᱩᱨᱩᱜᱼᱟ᱾ ᱟᱢ ᱵᱟᱢ ᱵᱟᱰᱟᱭ ᱢᱮ, ᱟᱢ ᱵᱷᱤᱰᱤᱭᱳ ᱵᱟᱝ ᱧᱮᱞ ᱢᱮ᱾ ᱤᱧ ᱫᱤᱱᱟᱹᱢ ᱵᱷᱤᱰᱤᱭᱳᱧ ᱧᱮᱞ ᱢᱮ᱾ ᱠᱟᱬᱟ, ᱠᱟᱬᱟ, ᱠᱟᱬᱟ ᱵᱚᱞᱮ ᱵᱷᱤᱰᱤᱭᱳ ᱫᱤᱱᱟᱹᱢ ᱫᱤᱱᱮ ᱧᱮᱞ ᱫᱟ᱾ ᱫᱷᱩᱨ ᱮᱲᱮ ᱰᱩᱰᱩ ᱟᱞᱟᱝ, ᱦᱮᱸ, ᱟᱞᱟᱝ, ᱦᱮᱸ᱾ ᱦᱮᱸ, ᱦᱮᱸ, ᱢᱟᱥᱮ᱾ ᱵᱟᱭ ᱧᱮᱞ ᱠᱟᱣᱱᱟ᱾ ᱤᱧ ᱵᱷᱤᱰᱤᱭᱳ ᱧᱮᱞ ᱢᱮ, ᱟᱹᱞᱤᱧ ᱧᱮᱞ ᱢᱮ, ᱟᱹᱞᱤᱧ ᱧᱮᱞ ᱢᱮ᱾ ᱦᱮᱸ, ᱢᱟ᱾ ᱠᱟᱬᱟ ᱵᱚᱞᱮ ᱧᱮᱧᱮᱞ ᱠᱟᱱᱟ ᱵᱚᱞᱮ, ᱵᱷᱤᱰᱤᱭᱳ ᱧᱮᱞ ᱫᱟ ᱠᱟᱬᱟ᱾ ᱵᱟᱹᱭ ᱵᱟᱹᱭ ᱛᱮ ᱫᱩᱞᱟᱹᱲ ᱥᱩᱨᱩᱜ ᱢᱮ, ᱥᱤᱵᱤᱞ ᱫᱩᱞᱟᱹᱲ ᱡᱟᱹᱲᱤᱭᱟᱹᱧ ᱢᱮ᱾ ᱵᱟᱹᱭ ᱧᱩᱨᱩᱜ ᱢᱮ, ᱥᱤᱵᱤᱞ ᱫᱩᱞᱟᱹᱲ ᱡᱟᱹᱲᱤᱭᱟᱹᱧ ᱢᱮ, ᱢᱤᱫ ᱫᱷᱟᱣ ᱡᱚᱦᱟᱨ ᱪᱚᱧ ᱢᱮ, ᱢᱤᱫ ᱫᱷᱟᱣ ᱡᱚᱦᱟᱨ ᱪᱚᱧ ᱢᱮ, ᱢᱤᱫ ᱫᱷᱟᱣ I love you ᱢᱤᱛᱟᱹᱧ ᱢᱮ, ᱢᱤᱫ ᱫᱷᱟᱣ I love you ᱢᱤᱛᱟᱹᱧ ᱢᱮ᱾ ᱴᱷᱤᱠ ᱠᱟᱫᱟᱢ ᱠᱟᱱᱟ᱾ ᱵᱷᱟᱜᱮ ᱠᱟᱫᱟ ᱵᱮᱱ᱾ ᱵᱟᱹᱭ ᱛᱮ ᱫᱩᱞᱟᱹᱲ ᱥᱩᱨᱩᱜ ᱢᱮ, ᱥᱤᱵᱤᱞ ᱫᱩᱞᱟᱹᱲ ᱡᱟᱹᱲᱤᱭᱟᱹᱧ ᱢᱮ᱾ ᱵᱟᱹᱭ ᱵᱟᱹᱭ ᱛᱮ ᱫᱩᱞᱟᱹᱲ ᱥᱩᱨᱩᱜ ᱢᱮ, ᱥᱤᱵᱤᱞ ᱫᱩᱞᱟᱹᱲ ᱡᱟᱹᱲᱤᱭᱟᱹᱧ ᱢᱮ᱾ ᱢᱤᱫ ᱫᱷᱟᱣ ᱡᱚᱦᱟᱨ ᱪᱚᱧ ᱢᱮ, ᱢᱤᱫ ᱫᱷᱟᱣ ᱡᱚᱦᱟᱨ ᱪᱚᱧ ᱢᱮ, ᱢᱤᱫ ᱫᱷᱟᱣ I love you ᱢᱤᱛᱟᱹᱧ ᱢᱮ, ᱢᱤᱫ ᱫᱷᱟᱣ I love you ᱢᱤᱛᱟᱹᱧ ᱢᱮ᱾ ᱩᱨᱩᱢ ᱢᱮ, ᱥᱤᱵᱤᱞ ᱫᱩᱞᱟᱹᱲ ᱡᱟᱹᱲᱤᱭᱟᱹᱧ ᱢᱮ, ᱢᱤᱫ ᱫᱷᱟᱣ ᱡᱚᱦᱟᱨ ᱪᱚᱧ ᱢᱮ, ᱢᱤᱫ ᱫᱷᱟᱣ ᱡᱚᱦᱟᱨ ᱪᱚᱧ ᱢᱮ, ᱢᱤᱫ ᱫᱷᱟᱣ I love you ᱢᱤᱛᱟᱹᱧ ᱢᱮ, ᱢᱤᱫ ᱫᱷᱟᱣ I love you ᱢᱤᱛᱟᱹᱧ ᱢᱮ᱾ ᱳᱭ, ᱠᱟᱬᱟ ᱥᱮ ᱠᱟᱬᱟ ᱱᱚᱰᱮ? ᱵᱟᱢ ᱧᱮᱞᱟ? ᱪᱤᱠᱟᱹᱣ ᱠᱟᱱᱟ ᱵᱟᱹᱵᱩᱭᱟ? ᱛᱷᱤᱨ ᱢᱮ, ᱤᱧ ᱡᱟᱢᱮ᱾ ᱮᱲᱮ ᱴᱩᱰᱩ ᱠᱟᱱ ᱛᱟᱢᱟ᱾ ᱚᱠᱟᱛᱮᱢ ᱪᱟᱞᱟᱣ ᱠᱟᱱᱟ? ᱚᱠᱟᱭᱮᱱᱟ? ᱠᱟᱬᱟ᱾ ᱱᱚᱰᱮ ᱢᱮᱱᱟᱭᱟ᱾ ᱟᱨᱮ ᱠᱟᱬᱟ ᱫᱚ ᱜᱚᱞᱟ ᱠᱟᱬᱟ᱾ ᱢᱟᱱᱟ ᱱᱩᱭ ᱠᱟᱬᱟ ᱢᱟᱭ ᱥᱟᱵ ᱠᱮᱫᱮ᱾ ᱱᱩᱭ ᱟᱢ ᱵᱚᱭᱦᱟ ᱠᱚᱲᱟᱭ ᱥᱟᱵ ᱠᱟᱫᱮ᱾ ᱚᱠᱟᱛᱮᱢ ᱪᱟᱞᱟᱣ? ᱱᱚᱰᱮ, ᱱᱚᱰᱮ᱾ ᱱᱚᱰᱮᱭᱟ, ᱱᱚᱰᱮ, ᱱᱚᱰᱮᱭᱟ, ᱱᱚᱰᱮ᱾ ᱮᱭᱟ, ᱱᱚᱰᱮ ᱢᱮᱱᱟᱭᱟ᱾ ᱱᱚᱰᱮᱭᱟ, ᱦᱚᱴᱚᱜ, ᱦᱩᱨ ᱦᱚᱴᱚᱨ ᱫᱤᱧ ᱠᱟᱱᱟ ᱤᱧ ᱜᱮ᱾ ᱮᱱᱟ ᱢᱟ ᱪᱤᱠᱟᱹ ᱠᱟᱱ ᱪᱚᱭ ᱠᱟᱬᱟ ᱢᱟ᱾ ᱱᱚᱰᱮᱭᱟ ᱠᱟᱬᱟ, ᱱᱩᱭ ᱱᱚᱰᱮ ᱱᱩᱭ᱾ ᱠᱟᱬᱟ ᱜᱮ ᱠᱟᱬᱟ ᱮᱱᱛᱮ᱾ ᱥᱮᱨᱮᱧ ᱢᱟ ᱢᱚᱡᱽ ᱜᱮ ᱥᱮᱨᱮᱧ ᱫᱟᱲᱮᱭᱟᱜ ᱠᱟᱱ᱾ ᱮᱭ ᱥᱟᱞᱟ᱾ ᱱᱩᱭᱟ ᱠᱟᱬᱟ ᱱᱩᱭ ᱱᱚᱰᱮ᱾ ᱵᱮᱴᱟ ᱱᱚᱰᱮ ᱢᱮᱱᱟᱭᱟ, ᱱᱚᱰᱮ᱾ ᱦᱟᱸᱰᱮ ᱢᱮᱱᱟᱭ, ᱦᱟᱸᱰᱮ᱾ ᱦᱳᱭ᱾ ᱠᱟᱬᱟ ᱚᱱᱮ ᱵᱟᱹᱭ ᱵᱟᱹᱭ ᱛᱮ ᱪᱚᱯᱚᱡ ᱵᱟᱹᱭ ᱵᱟᱹᱭ ᱠᱟᱱ ᱛᱟᱢᱟ᱾ ᱠᱚᱢ ᱵᱟᱹᱭ ᱵᱟᱹᱭ ᱛᱮ ᱠᱟᱱᱟ᱾ ᱠᱟᱬᱟ ᱥᱮ ᱠᱟᱬᱟ ᱦᱟᱸᱰᱮ ᱤᱧᱮᱢ ᱫᱮᱡ ᱟᱠᱟᱣᱫᱤᱧ᱾ ᱚᱠᱟ ᱛᱮᱢ ᱪᱟᱞᱟᱣ ᱞᱮᱱᱟ ᱟᱢ ᱢᱟᱥᱮ ᱞᱟᱹᱭ ᱢᱮ? ᱚᱱᱠᱟ᱾ ᱟᱹᱞᱤᱧ ᱠᱟᱬᱟ, ᱟᱢ ᱵᱟᱹᱭ ᱵᱟᱹᱭ ᱛᱮ ᱤᱧᱮᱢ ᱫᱮᱡ ᱟᱠᱟᱣᱫᱤᱧ᱾ ᱪᱤᱞᱤᱢ ᱫᱮᱡ ᱪᱚᱥᱮᱭᱟ ᱚᱸᱰᱮ ᱮᱰᱮ ᱮᱰᱮ ᱵᱩᱡᱷᱟᱹᱣ ᱫᱚ ᱵᱷᱩᱴᱠᱤ? ᱧᱮᱞ ᱢᱮ, ᱡᱟᱹᱥᱛᱤ ᱟᱞᱚᱢ ᱨᱚᱲᱟ᱾ ᱢᱟ, ᱮᱜᱮᱨᱮᱢ᱾ ᱚᱱᱛᱮ ᱫᱚ ᱵᱟᱝ, ᱱᱚᱛᱮ᱾ ᱧᱮᱞ ᱢᱮ, ᱡᱟᱹᱥᱛᱤ ᱟᱞᱚᱢ ᱨᱚᱲᱟ᱾ ᱱᱚᱛᱮ, ᱚᱱᱛᱮ ᱵᱟᱝ, ᱚᱱᱛᱮ᱾ ᱮᱲᱮ ᱠᱟᱬᱟ ᱠᱟᱱᱟ᱾ ᱩᱱᱤ ᱠᱟᱱᱟᱭ᱾ ᱵᱟᱹᱭ ᱵᱟᱹᱭ ᱛᱮ᱾ ᱛᱚᱜᱚᱡᱟ ᱵᱟᱹᱭ ᱵᱟᱹᱭ ᱛᱮ᱾ ᱤᱧᱮᱢ ᱫᱮᱡ ᱵᱩᱡᱷᱟᱹᱣ ᱠᱟᱫᱤᱧᱟ, ᱵᱟᱹᱭ ᱵᱟᱹᱭ ᱛᱮ ᱠᱟᱱᱟ᱾ ᱟᱹᱞᱤᱧ ᱪᱮᱫ ᱞᱮᱠᱟ ᱞᱤᱧ ᱫᱩᱞᱟᱹᱲ ᱠᱟᱫᱟ? ᱚᱱᱠᱟᱭᱟᱞᱤᱧ ᱪᱮ? ᱫᱟᱞᱩ ᱜᱷᱟᱴ ᱨᱮ ᱞᱟᱝ ᱧᱮᱯᱮᱞ ᱞᱮᱱᱟ᱾ ᱡᱷᱩᱨᱤ ᱜᱟᱛᱮ ᱡᱷᱟᱨᱱᱟᱲᱤ ᱨᱮ ᱞᱟᱝ ᱨᱚᱯᱚᱲ ᱞᱮᱱᱟ᱾ ᱮᱭ, ᱟᱹᱠᱤᱱ ᱞᱟᱝ ᱧᱮᱞ ᱞᱮᱠᱤᱱ ᱜᱮ, ᱧᱮᱞ ᱞᱮᱠᱤᱱ ᱥᱮ? ᱦᱤᱡᱩᱜ ᱢᱮ, ᱦᱤᱡᱩᱜ ᱢᱮ᱾ ᱦᱮᱸ, ᱞᱟᱝ ᱧᱮᱞ ᱠᱤᱱᱟ ᱥᱮ᱾ ᱫᱟᱞᱩ ᱜᱟᱰᱮ ᱨᱮ ᱞᱟᱝ ᱧᱮᱯᱮᱞ ᱞᱮᱱᱟ, ᱡᱷᱩᱨᱤ ᱠᱚ, ᱡᱩᱲᱛᱮ ᱢᱟᱞᱟ ᱯᱚᱛᱟᱢ ᱪᱮᱬᱮ ᱞᱮᱠᱟ᱾ ᱜᱤᱫᱽᱨᱟᱹ ᱱᱟᱢ ᱥᱤᱛᱟᱹ ᱱᱚᱝᱠᱟ᱾ ᱥᱤ ᱢᱮᱱᱟᱜ ᱠᱚᱛᱟᱢᱟ? ᱜᱟᱛᱮ ᱞᱟᱝ ᱛᱟᱦᱮᱸ ᱠᱟᱱᱟ, ᱛᱟᱦᱮᱸ ᱠᱟᱱᱟ, ᱦᱳ, ᱜᱟᱛᱮ ᱞᱟᱝ ᱛᱟᱦᱮᱸ ᱠᱟᱱᱟ, ᱛᱟᱦᱮᱸ ᱠᱟᱱᱟ᱾ ᱡᱚᱲᱛᱮ ᱟᱞᱚ ᱵᱟᱦᱟ ᱞᱮᱠᱟ, ᱢᱟᱞᱟ ᱯᱚᱛᱟᱢ ᱪᱮᱬᱮ ᱞᱮᱠᱟ᱾ ᱡᱚᱲᱛᱮ ᱟᱨᱟᱜ ᱩᱯᱟᱹᱞ ᱵᱟᱦᱟ ᱞᱮᱠᱟ ᱜᱚ, ᱡᱚᱲᱛᱮ ᱢᱟᱞᱟ ᱯᱚᱛᱟᱢ ᱪᱮᱬᱮ ᱞᱮᱠᱟ᱾ ᱟᱨᱮ ᱵᱚᱲᱪᱩ, ᱟᱢ ᱦᱚᱸ᱾ ᱦᱟᱴ, ᱦᱟᱴ, ᱦᱟᱴ᱾ ᱮᱲᱮ ᱠᱟᱬᱟ, ᱤᱧᱮᱢ ᱰᱤᱥᱴᱟᱵ ᱠᱟᱱᱟ ᱱᱚᱰᱮ᱾ ᱢᱟ ᱮᱱᱛᱮ ᱧᱮᱞᱮ ᱢᱮ, ᱱᱩᱭ ᱠᱟᱬᱟ ᱫᱚ ᱚᱠᱟᱨᱮ ᱦᱮᱡ ᱟᱠᱟᱱᱟ? ᱤᱧ ᱴᱷᱮᱡ ᱦᱮᱡ ᱡᱟᱞᱟ ᱟᱠᱟᱱᱟ᱾ ᱮᱠᱫᱚᱢ ᱡᱟᱱᱟᱢ ᱟᱠᱟᱱᱟ, ᱮᱲᱮ ᱠᱟᱬᱟ ᱟᱠᱟᱱᱟ᱾ ᱫᱟᱫᱟ᱾ ᱟᱢ ᱜᱚᱜᱚ ᱜᱮᱪᱚ ᱪᱮᱫ ᱞᱮᱠᱟᱭ ᱡᱟᱱᱟᱢ ᱠᱮᱫᱮᱭᱟ? ᱫᱟᱫᱟ᱾ ᱛᱚᱜᱚ ᱡᱮᱢ ᱫᱟᱫᱟ ᱫᱟᱫᱟᱜ ᱠᱟᱱᱟ᱾ ᱱᱤᱛ ᱫᱚ ᱤᱧ ᱴᱷᱮᱡ ᱠᱚᱢ ᱚᱪᱚᱜᱚᱜ ᱠᱟᱱᱟ, ᱧᱮᱞᱮ ᱢᱮ᱾ ᱱᱚᱰᱮ ᱤᱧ ᱡᱟᱛᱟᱣ ᱠᱟᱱᱟ, ᱦᱟᱸᱰᱮᱢ ᱫᱟᱫᱟ ᱫᱟᱫᱟᱜ ᱠᱟᱱᱟ᱾ ᱧᱮᱞᱮ ᱢᱮ, ᱱᱤᱛ ᱠᱷᱚᱡ ᱜᱮ ᱵᱷᱮᱜᱟᱨᱮᱢ ᱜᱚᱴᱟᱭᱮᱫᱟ᱾ ᱵᱷᱮᱜᱟᱨ ᱳᱭ᱾ ᱠᱟᱬᱟ ᱵᱩᱭᱟᱹ ᱱᱚᱱᱛᱮ ᱫᱚ᱾ ᱚᱱᱟ ᱛᱮᱢᱟ ᱠᱷᱟᱴᱩᱣᱟᱹ ᱢᱟ ᱵᱟᱢ ᱪᱮᱫ ᱠᱷᱟ᱾ ᱵᱟᱹᱧ ᱪᱮᱫ ᱠᱟᱫᱟ᱾ ᱦᱟᱱᱛᱮ ᱱᱟᱛᱮ ᱫᱟᱬᱟᱱ ᱪᱟᱞᱛᱮ ᱛᱮᱢᱟ ᱵᱟᱢ ᱪᱮᱫ ᱠᱷᱟ᱾ ᱳᱭ, ᱟᱢ ᱫᱚ ᱠᱷᱩᱭ ᱠᱷᱟᱴᱩᱣᱟᱹᱢ ᱪᱮᱫ ᱠᱟᱫᱟ᱾ ᱤᱱᱠᱟ ᱛᱮᱫᱚ ᱢᱮᱴᱨᱤᱠ ᱫᱚ ᱵᱟᱹᱧ ᱯᱟᱥ ᱠᱟᱫᱟ᱾ ᱦᱮᱸ, ᱠᱟᱬᱟ, ᱠᱟᱬᱟ ᱵᱚᱞᱮ ᱢᱮᱴᱨᱤᱠ ᱮ ᱯᱟᱥ ᱠᱟᱫᱟ᱾ ᱚᱸᱰᱮᱱᱟᱜ ᱚ ᱠᱟᱱᱟ ᱥᱮ ᱤ ᱠᱟᱱᱟ ᱥᱮ ᱦᱩᱨ ᱤᱧ ᱢᱮᱱ ᱠᱮᱫ᱾ ᱵᱷᱤᱛᱚᱨ ᱨᱮ ᱚ ᱠᱟᱱᱟ ᱥᱮ ᱦᱚᱨᱥᱟᱹᱭ ᱠᱟᱱᱟ ᱥᱮ ᱫᱤᱨᱜᱷᱟᱹᱭ ᱠᱟᱱᱟ ᱥᱮ ᱫᱤᱨᱜᱷᱟᱹᱭ᱾ ᱤᱱᱠᱟ ᱛᱮᱢᱟ ᱢᱮᱴᱨᱤᱠ ᱵᱟᱹᱧ ᱯᱟᱥ ᱠᱟᱜ᱾ ᱵᱟᱢ ᱧᱮᱞ ᱧᱟᱢᱟ, ᱵᱟᱢ ᱧᱮᱞ ᱧᱟᱢᱟ, ᱢᱮᱴᱨᱤᱠ ᱮ ᱯᱟᱥ ᱠᱟᱫᱟ, ᱠᱚᱢ ᱚᱞᱚᱜ ᱤᱡ ᱠᱟᱱᱟ᱾ ᱦᱮᱸ? ᱮᱲᱮ ᱠᱟᱬᱟ ᱠᱟᱱᱟ᱾ ᱪᱤᱞᱤ ᱵᱚᱠᱟ ᱪᱚᱫᱟ ᱦᱚᱲ ᱠᱚ ᱡᱟᱱᱟᱢ ᱠᱮᱫᱮᱭᱟ ᱱᱩᱭ᱾ ᱤᱧ ᱜᱮ᱾ ᱱᱚᱛᱮ ᱦᱤᱡᱩᱜ ᱢᱮ, ᱫᱟᱫᱟ᱾ ᱦᱮᱸ᱾ ᱫᱟᱫᱟ᱾ ᱦᱮᱸ᱾ ᱱᱚᱛᱮ ᱦᱤᱡᱩᱜ ᱢᱮ᱾ ᱱᱚᱛᱮ ᱨᱮ ᱢᱤᱱᱟᱹᱧᱟ᱾ ᱟᱞᱟᱝ ᱢᱚᱛᱚ ᱨᱮ ᱱᱟᱥᱮ ᱤᱭᱟᱹ ᱠᱟᱛᱷᱟ ᱱᱚᱛᱮ ᱨᱮ ᱢᱤᱱᱟᱹᱧᱟ, ᱱᱚᱛᱮ ᱨᱮ ᱢᱤᱱᱟᱹᱧᱟ, ᱱᱚᱛᱮ ᱨᱮ ᱢᱤᱱᱟᱹᱧᱟ᱾ ᱟᱢ ᱵᱤᱫᱷᱩᱣᱟᱹ ᱵᱟᱢ ᱵᱩᱡᱷᱟᱹᱣ ᱫᱟ? ᱤᱧ ᱯᱟᱲᱦᱟᱣ ᱠᱟᱱᱟ, ᱚᱱᱟ ᱤᱫᱤ ᱠᱟᱛᱮᱢ ᱨᱚᱲ ᱠᱷᱟᱡ ᱤᱧ ᱚᱱᱟ ᱛᱮ ᱢᱮᱴᱨᱤᱠ ᱵᱟᱹᱧ ᱯᱟᱥ᱾ ᱵᱩᱡᱷᱟᱹᱣ ᱫᱟᱢ? ᱥᱟᱞᱟ, ᱤᱫᱨᱤ ᱠᱟᱛᱮ ᱵᱚᱞᱮᱢ ᱨᱚᱲ ᱫᱟ ᱵᱚᱞᱮ᱾ ᱦᱳᱭ, ᱟᱫᱚ ᱚᱱᱟᱧ ᱢᱮᱛᱟᱢ ᱠᱟᱱ ᱢᱮᱴᱨᱤᱠ ᱵᱟᱹᱧ ᱯᱟᱥ ᱠᱟᱫᱟ, ᱵᱟᱹᱧ ᱯᱟᱥ᱾ ᱚ ᱞᱮᱠᱟ, ᱵᱟᱝ ᱯᱟᱥ ᱠᱟᱫᱟ, ᱵᱟᱝ ᱯᱟᱥ ᱠᱟᱫᱟ ᱵᱚᱞᱮᱢ ᱯᱟᱥ ᱚᱱᱟ ᱠᱮᱫᱟ᱾ ᱠᱟᱛᱷᱟ ᱜᱮ ᱵᱟᱹᱧ ᱞᱟᱹᱭᱟᱢ ᱠᱟᱱ᱾ ᱟᱪᱪᱷᱟ, ᱵᱟᱝ ᱯᱟᱥ ᱠᱟᱫᱟ, ᱟᱢ ᱞᱟᱹᱭ ᱠᱤᱱ ᱢᱮ, ᱟᱞᱮ ᱚᱲᱟᱜ ᱨᱮ ᱜᱟᱹᱰᱤ ᱢᱮᱱᱟᱜᱼᱟ᱾ ᱦᱮᱸ᱾ ᱟᱨ ᱡᱟᱦᱟᱱᱟᱜ ᱤᱭᱟᱹ ᱤᱭᱟᱹ ᱢᱮᱱᱟᱜᱼᱟ᱾ ᱯᱷᱮᱴᱮ ᱠᱚ ᱢᱮᱱᱟᱜᱼᱟ, ᱚᱱᱟ ᱠᱚ ᱡᱚᱛᱚᱢ ᱞᱟᱹᱭ ᱠᱤᱱᱟ᱾ ᱡᱚᱛᱚᱧ ᱞᱟᱹᱭ ᱠᱤᱱᱟ᱾ ᱮᱱᱟ ᱪᱮᱫ ᱠᱤᱱ ᱜᱩᱸᱫᱩᱨ ᱜᱩᱸᱫᱩᱨᱚᱜ ᱠᱟᱱᱟ ᱟᱹᱠᱤᱱ ᱢᱚᱛᱚᱡ? ᱟᱨ ᱛᱚ ᱚᱱᱟ ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱤᱧ ᱵᱟᱵᱟ ᱫᱚᱭ ᱩᱠᱤᱞ ᱠᱟᱱᱟ᱾ ᱦᱳᱭ᱾ ᱟᱨ ᱟᱹᱞᱤᱧ ᱫᱚᱞᱤᱧ ᱟᱹᱞᱤᱧ ᱫᱚᱞᱤᱧ ᱚᱲᱟᱜ ᱨᱮᱞᱤᱧ ᱫᱩᱲᱩᱵ ᱠᱟᱛᱮ ᱞᱤᱧ ᱡᱚᱢ ᱫᱟᱞᱮ ᱟᱨ ᱞᱤᱧ ᱤᱡ ᱫᱟ᱾ ᱦᱳᱭ᱾ ᱚᱲᱟᱜ ᱨᱮᱜᱮ ᱞᱤᱧ ᱤᱡ ᱫᱟ, ᱵᱟᱦᱨᱮ ᱨᱮᱫᱚ ᱵᱟᱝ᱾ ᱦᱳᱭ, ᱡᱟᱦᱟᱱᱟᱜ ᱫᱚ ᱪᱮᱫ ᱦᱚᱸ ᱵᱟᱝ ᱠᱟᱱᱟ, ᱦᱮᱸ᱾ ᱵᱚᱞᱮ, ᱱᱩᱭ ᱛᱟᱹᱞᱤᱧ ᱛᱟᱹᱞᱤᱧ ᱵᱚᱭᱦᱟ ᱠᱟᱱᱟ, ᱱᱩᱭ ᱫᱚ ᱠᱟᱹᱴᱤᱡ ᱤᱡ ᱠᱟᱱᱟᱭ᱾ ᱩᱱᱤ ᱫᱚ ᱠᱟᱹᱴᱤᱡ ᱤᱡ ᱠᱟᱱᱟ᱾ ᱠᱟᱹᱴᱤᱡ ᱤᱡ ᱫᱟᱭ᱾ ᱤᱧ ᱫᱚ ᱞᱟᱹᱴᱩ ᱜᱮ ᱤᱡ ᱫᱟ᱾ ᱟᱢ ᱫᱚ ᱞᱟᱹᱴᱩ ᱜᱮᱢ ᱤᱡ ᱫᱟ? ᱦᱳᱭ, ᱞᱟᱹᱴᱩ ᱤᱡ ᱠᱟᱹᱱᱟᱹᱧ᱾ ᱟᱫᱚ ᱟᱵᱮᱱᱤᱧ ᱤᱫᱤ ᱵᱮᱱᱟ ᱟᱞᱮ ᱚᱲᱟᱜ ᱛᱮ᱾ ᱟᱨ ᱵᱟᱰᱟᱭᱟᱵᱮᱱ, ᱟᱞᱮ ᱨᱮᱱ ᱢᱮᱨᱚᱢ ᱢᱮᱱᱟᱜ ᱠᱚ ᱛᱟᱞᱮᱭᱟ᱾ ᱢᱮᱨᱚᱢ ᱫᱚ ᱪᱮᱫ ᱠᱚ ᱪᱤᱠᱟᱹᱭ ᱛᱟᱯᱮᱭᱟ? ᱢᱮᱨᱚᱢ ᱫᱚ ᱟᱵᱮᱱ ᱫᱚ ᱜᱩᱯᱤ ᱫᱚ ᱵᱟᱝ ᱦᱩᱭᱩᱜ ᱛᱟᱵᱮᱱᱟ᱾ ᱛᱷᱤᱨᱩ ᱢᱮ, ᱛᱷᱤᱨᱩ ᱢᱮ, ᱟᱞᱚᱢ ᱨᱚᱲ ᱦᱟᱛᱟᱲᱟ᱾ ᱞᱮᱠᱷᱟ ᱤᱫᱤ ᱢᱮ ᱟᱢ ᱫᱚ᱾ ᱵᱚᱞᱮ ᱢᱮᱨᱚᱢ ᱫᱚ ᱵᱟᱹᱞᱤᱧ ᱜᱩᱯᱤ ᱦᱚᱪᱚ ᱵᱮᱱᱟ, ᱵᱚᱞᱮ ᱟᱞᱮ ᱚᱲᱟᱜ ᱨᱮ ᱪᱟᱞᱟᱜ ᱵᱮᱱ, ᱟᱞᱮ ᱨᱮᱱ ᱢᱮᱨᱚᱢ ᱫᱚ ᱠᱷᱟᱹᱞᱤ ᱨᱟᱲᱟ ᱜᱚᱫ ᱠᱟᱠᱚ ᱵᱮᱱ, ᱟᱠᱚ ᱛᱮᱠᱚ ᱦᱚ ᱡᱚᱱᱟᱜᱼᱟ᱾ ᱟᱠᱚ ᱛᱮᱠᱚ ᱦᱚ ᱡᱚᱱᱟᱜᱼᱟ? ᱦᱳᱭ᱾ ᱟᱠᱚ ᱛᱮ᱾ ᱮᱨᱟ ᱫᱤᱫᱤ, ᱩᱱᱠᱩ ᱴᱤᱭᱩᱥᱚᱱ ᱫᱤᱱᱟᱹᱢ ᱞᱤᱧ ᱯᱟᱲᱦᱟᱣ ᱠᱟᱜ ᱠᱚᱣᱟ᱾ ᱟᱠᱚ ᱛᱮᱠᱚ ᱦᱚ ᱡᱚᱱᱟᱜᱼᱟ᱾ ᱦᱳᱭ᱾ ᱟᱹᱞᱤᱧ ᱴᱤᱭᱩᱥᱚᱱ ᱪᱮᱫ ᱞᱮᱠᱟ ᱠᱚ ᱦᱚ ᱡᱚᱱᱟᱜᱼᱟ? ᱟᱹᱞᱤᱧ ᱴᱤᱭᱩᱥᱚᱱ ᱞᱤᱧ ᱯᱟᱲᱦᱟᱣ ᱠᱟᱜ ᱠᱚᱣᱟ᱾ ᱴᱤᱭᱩᱥᱚᱱ ᱞᱤᱧ ᱯᱟᱲᱦᱟᱣ ᱠᱟᱜ ᱠᱚᱣᱟ᱾ ᱴᱤᱭᱩᱥᱚᱱ ᱫᱚ ᱵᱟᱝ ᱭᱟ᱾ ᱪᱮᱫ? ᱱᱩᱭ ᱠᱟᱬᱟ ᱴᱤᱭᱩᱥᱚᱱᱮ ᱯᱟᱲᱦᱟᱣᱮᱫ ᱠᱚᱣᱟ᱾ ᱚᱱᱟ ᱢᱮᱨᱚᱢ ᱞᱤᱧ ᱯᱟᱲᱦᱟᱣ ᱠᱟᱜ ᱠᱚᱣᱟ ᱫᱟᱫᱟ᱾ ᱞᱟᱹᱭ ᱜᱮ ᱠᱟᱹᱱᱟᱹᱧ, ᱞᱟᱹᱭ ᱜᱮ᱾ ᱵᱟᱭ ᱯᱟᱹᱛᱭᱟᱹᱜ ᱠᱟᱱᱟ᱾ ᱦᱮᱸ, ᱱᱩᱭ ᱪᱮᱫ ᱞᱮᱠᱟ ᱞᱟᱝ ᱯᱟᱲᱦᱟᱣ ᱠᱟᱜ ᱠᱚᱣᱟ, ᱞᱟᱹᱭᱟᱭ ᱢᱮ᱾ ᱱᱚᱛᱮ ᱫᱚ ᱵᱟᱝ, ᱱᱚᱛᱮ ᱠᱟᱱᱟ ᱠᱤᱱ, ᱱᱚᱛᱮ ᱠᱟᱱᱟ ᱠᱤᱱ, ᱱᱚᱛᱮ᱾ ᱞᱟᱹᱭ ᱠᱤᱱ ᱢᱮ᱾ ᱦᱮᱸ, ᱟᱞᱮ ᱨᱮᱱ ᱢᱮᱨᱚᱢ ᱫᱚ ᱱᱚᱝᱠᱟ ᱠᱚ ᱦᱚ ᱡᱚᱱᱟᱜᱼᱟ᱾ ᱪᱮᱫ ᱞᱮᱠᱟ ᱠᱚ ᱦᱚ ᱡᱚᱱᱟᱜᱼᱟ? ᱵᱚᱞᱮ ᱵᱟᱹᱭᱦᱟᱹᱲ ᱨᱮᱠᱚ ᱛᱟᱦᱮᱱ ᱠᱷᱟᱡ, ᱟᱫᱚ ᱫᱟᱜ ᱞᱮᱠᱷᱟᱡ ᱫᱚ ᱵᱚᱞᱮ ᱪᱚᱴ ᱪᱟᱢᱰᱚᱞ ᱨᱮ ᱢᱮᱨᱚᱢ ᱦᱚᱸ ᱧᱩᱨᱟᱭ ᱠᱷᱟᱡ ᱫᱟᱜ ᱠᱚ, ᱦᱮᱸ᱾ ᱩᱱᱠᱩ ᱫᱚ ᱟᱡ ᱨᱮᱱ ᱦᱚᱯᱚᱱ ᱦᱚᱸᱭ ᱦᱚᱦᱚ ᱠᱚᱣᱟ᱾ ᱪᱮᱫ ᱞᱮᱠᱟ ᱟᱫᱚᱭ ᱦᱚᱦᱚ ᱠᱚᱣᱟ? ᱦᱚᱦᱚ ᱠᱚᱣᱟ᱾ ᱱᱚᱝᱠᱟᱭ ᱦᱚᱦᱚ ᱠᱚᱣᱟ᱾ ᱚᱱᱠᱟᱭ ᱦᱚᱦᱚ ᱠᱚᱣᱟ ᱟᱡ ᱨᱮᱱ ᱦᱚᱯᱚᱱ᱾ ᱫᱟᱜ ᱧᱩᱨᱩᱜ ᱠᱟᱱᱟ᱾ ᱩᱱᱠᱩ ᱢᱮᱨᱚᱢ ᱦᱚᱯᱚᱱ ᱦᱚᱸᱠᱚ ᱢᱮᱱ ᱛᱟᱞᱮᱭᱟ, ᱩᱱᱠᱩ ᱦᱚᱸᱠᱚ ᱢᱮᱱᱟ, ᱡᱚᱛᱚ ᱠᱚ ᱢᱮᱱ ᱛᱟᱞᱮᱭᱟ᱾ ᱟᱫᱚ ᱢᱮᱨᱚᱢ ᱢᱟᱛᱚ ᱵᱟᱠᱚ ᱨᱚᱲᱟ, ᱟᱫᱚ ᱪᱤᱠᱟᱹ ᱛᱮᱠᱚ ᱨᱩᱭᱟ ᱛᱟᱯᱮ ᱟᱯᱮ ᱨᱮᱱ ᱢᱮᱨᱚᱢ ᱫᱚ? ᱩᱱᱠᱩ ᱫᱚ ᱚᱱᱠᱟ ᱜᱮ ᱟᱞᱟᱝ ᱞᱤᱧ ᱜᱮᱫ ᱟᱠᱟᱫ ᱛᱟᱠᱚᱣᱟ᱾ ᱟᱨᱦᱚᱸ ᱵᱷᱤᱰᱤ ᱢᱮᱱᱟᱜ ᱠᱚ ᱛᱟᱞᱮᱭᱟ, ᱵᱷᱤᱰᱤ ᱦᱚᱸ ᱩᱱᱠᱩ ᱠᱚ ᱢᱮᱱᱟ, ᱜᱮ᱾ ᱪᱮᱫ ᱜᱮ? ᱦᱚᱦᱚ ᱡᱚᱱᱟᱜ ᱠᱚ, ᱜᱮ᱾ ᱟᱵᱮᱱ ᱫᱚ ᱩᱱᱠᱩᱣᱟᱜ ᱵᱷᱟᱥᱟ ᱫᱚ ᱵᱟᱵᱮᱱ ᱵᱩᱡᱟ᱾ ᱩᱱᱠᱩ ᱫᱚᱠᱚ ᱢᱮᱱᱟ, ᱫᱮᱞᱟ ᱜᱮ᱾ ᱚ, ᱫᱮᱞᱟ ᱜᱮ᱾ ᱦᱳᱭ, ᱦᱳᱭ, ᱦᱳᱭ᱾ ᱚᱱᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮ ᱫᱤᱫᱤ, ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ ᱦᱮᱸ᱾ ᱩᱱᱠᱩ ᱫᱚᱠᱚ ᱦᱚᱦᱚ ᱡᱚᱱᱟᱜ ᱠᱟᱱᱟ, ᱤᱧ ᱢᱮᱛᱟ ᱠᱚ ᱠᱟᱱᱟ, ᱫᱮᱞᱟ ᱜᱮ᱾ ᱵᱚᱞᱮ ᱫᱮᱞᱟ ᱜᱮ᱾ ᱟᱸᱡᱚᱢ ᱠᱮᱫᱟᱢ? ᱦᱳᱭ, ᱦᱳᱭ, ᱟᱸᱡᱚᱢ ᱵᱩᱡᱷᱟᱹᱣ ᱠᱮᱫᱟᱢ? ᱫᱟᱫᱟ, ᱟᱨ ᱩᱱᱤ ᱟᱵᱚᱨᱮᱱ ᱵᱚᱫᱟ ᱪᱮᱫ ᱞᱮᱠᱟᱭ ᱨᱤᱭᱟᱹᱣ ᱠᱚᱣᱟ? ᱟᱞᱮ ᱵᱚᱫᱟ ᱢᱮᱱᱟᱭ ᱛᱟᱞᱮᱭᱟ᱾ ᱵᱚᱫᱟ ᱦᱚᱸ ᱢᱤᱫᱴᱮᱡ ᱢᱮᱱᱟᱭ ᱛᱟᱭᱟ, ᱵᱷᱮᱰᱟ ᱫᱚᱭ ᱢᱮᱱ ᱛᱟᱞᱮᱭᱟ, ᱦᱚᱞᱟᱱᱟ᱾ ᱪᱮᱫ ᱦᱚᱞᱟᱱᱟ? ᱚᱱᱟ ᱫᱚ ᱵᱚᱞᱮ ᱢᱮᱱ ᱠᱮᱫᱟ ᱵᱚᱞᱮ, ᱦᱚᱞᱟᱱᱟ ᱠᱚ ᱪᱟᱞᱟᱜ ᱞᱮ᱾ ᱚᱱᱟ ᱫᱚ ᱟᱵᱟᱨ ᱚᱠᱟ ᱞᱮᱠᱟ? ᱦᱚᱞᱟ ᱵᱚᱱ ᱪᱟᱞᱟᱣ ᱞᱮᱱ᱾ ᱚᱠᱟ ᱛᱮᱠᱚ ᱪᱟᱞᱟᱣ ᱞᱮᱱᱟ ᱟᱫᱚ? ᱢᱮᱨᱚᱢ ᱵᱟᱠᱚ ᱪᱟᱞᱟᱣ ᱞᱮᱱᱟ᱾ ᱵᱩᱫᱽᱫᱷᱤ ᱫᱚ ᱢᱮᱱᱟᱜ ᱛᱟᱵᱮᱱᱟ ᱥᱮ ᱵᱟᱝ? ᱢᱮᱨᱚᱢ ᱠᱚ ᱪᱟᱞᱟᱣ ᱞᱮᱱᱟ᱾ ᱵᱚᱦᱚᱜ᱾ ᱟᱞᱮ ᱨᱮᱱ ᱢᱟ ᱢᱮᱨᱚᱢ ᱜᱮ ᱵᱟᱹᱱᱩᱜ ᱠᱚ ᱛᱟᱞᱮ, ᱵᱷᱤᱰᱤ ᱦᱚᱸ ᱵᱟᱹᱱᱩᱜ ᱠᱚ ᱛᱟᱞᱮ, ᱪᱤᱠᱟᱞᱤᱧ ᱵᱩᱡᱷᱟᱹᱣᱟ? ᱟᱫᱚ ᱚᱱᱟ ᱟᱵᱮᱱ ᱜᱮᱠᱤᱱ ᱞᱟᱹᱭᱫᱟ ᱢᱮᱨᱚᱢ ᱠᱚ ᱪᱟᱞᱟᱣ ᱞᱮᱱ, ᱚᱱᱟ ᱫᱚ ᱵᱟᱹᱠᱤᱱ ᱞᱟᱹᱭᱫᱟ ᱢᱮᱨᱚᱢ ᱵᱟᱠᱚ ᱪᱟᱞᱟᱣ ᱞᱮᱱ, ᱟᱫᱚ ᱚᱠᱟᱛᱮ ᱢᱮᱨᱚᱢ ᱫᱚ ᱵᱟᱠᱚ ᱪᱟᱞᱟᱣ ᱞᱮᱱᱟ? ᱟᱨ ᱛᱩᱨᱤ ᱵᱩᱴᱠᱤ ᱥᱮ ᱵᱩᱴᱠᱤ? ᱠᱟᱹᱴᱤᱡ ᱨᱮᱢᱟ ᱮᱠᱮᱱ ᱟᱢ ᱜᱚᱜᱚ ᱱᱩᱠᱤᱱᱟᱜ ᱨᱚᱲ ᱟᱸᱡᱚᱢ ᱛᱮ ᱮᱠᱟᱞ ᱥᱤ ᱠᱚᱠᱚ ᱡᱚᱢᱤᱧ ᱠᱟᱱᱟ᱾ ᱞᱟᱹᱭᱟᱢ ᱠᱟᱹᱱᱟᱹᱧ, ᱱᱩᱭ ᱟᱡ ᱜᱚᱜᱚ ᱫᱚ ᱠᱟᱹᱴᱤᱡ ᱨᱮᱫᱚ ᱮᱠᱮᱱ ᱵᱩᱴ ᱮ ᱡᱚᱢᱮᱫ ᱛᱟᱦᱮᱸᱜᱼᱟ᱾ ᱫᱟᱫᱟ᱾ ᱦᱮᱸ, ᱟᱨᱦᱚᱸ ᱵᱚᱫᱟ ᱢᱮᱱᱟᱜ ᱠᱚ ᱛᱟᱞᱮᱭᱟ᱾ ᱛᱤᱱᱟᱹᱜ ᱢᱮᱱᱟᱜ ᱠᱚ ᱛᱟᱯᱮᱭᱟ ᱞᱟᱹᱭ ᱢᱮᱥᱮ? ᱵᱚᱫᱟ ᱢᱮᱱᱟᱜ ᱛᱟᱞᱮᱭᱟ, ᱟᱞᱮ ᱨᱮᱱ ᱠᱷᱟᱹᱞᱤ ᱢᱮᱱᱟᱜ᱾ ᱫᱟᱫᱟ᱾ ᱮᱭᱟ, ᱚᱠᱟ ᱞᱮᱠᱟ ᱠᱚ ᱨᱚᱲᱮᱫ ᱛᱟᱠᱚᱣᱟ ᱢᱮᱨᱚᱢ ᱦᱚᱸ ᱪᱷᱟᱞᱟᱠ ᱧᱮᱞ ᱠᱚ ᱛᱟᱠᱚ᱾ ᱟᱨᱦᱚᱸ ᱢᱮᱱᱟᱜ ᱛᱟᱞᱮᱭᱟ᱾ ᱪᱮᱫ ᱢᱮᱱᱟᱜ ᱛᱟᱯᱮᱭᱟ? ᱫᱟᱫᱟ᱾ ᱟᱞᱚᱢ ᱟᱹᱲᱤᱥᱟ, ᱟᱞᱚᱢ ᱟᱹᱲᱤᱥᱟ᱾ ᱟᱞᱮ ᱨᱮᱱ ᱡᱚᱛᱚ ᱢᱮᱱᱟᱜ ᱠᱚ ᱛᱟᱞᱮᱭᱟ᱾ ᱫᱤᱥᱟᱹᱭᱮᱫᱤᱧ ᱠᱟᱱᱟ ᱠᱚ, ᱟᱞᱮ ᱨᱮᱱ ᱢᱮᱨᱚᱢ ᱠᱚ ᱫᱤᱥᱟᱹᱭᱮᱫᱤᱧ ᱠᱟᱱᱟ᱾ ᱩᱱᱤ ᱦᱚᱸ ᱵᱟᱢ ᱟᱸᱡᱚᱢ ᱞᱮᱫᱟ? ᱫᱟᱫᱟ᱾ ᱟᱨ ᱩᱱᱤ ᱟᱵᱚᱨᱮᱱ ᱩᱱᱤ ᱤᱭᱟᱹ ᱯᱤᱞᱤ ᱥᱮᱛᱟᱭ ᱜᱤᱛᱤᱡ ᱠᱚᱜ ᱠᱷᱟᱱ, ᱦᱟᱱᱮ ᱟᱹᱰᱤᱭᱟᱹ ᱥᱮᱛᱟᱭ ᱜᱤᱛᱤᱡ ᱠᱚᱜ ᱠᱷᱟᱱ, ᱩᱱᱤ ᱯᱤᱞᱤ ᱥᱮᱛᱟ ᱪᱮᱫ ᱞᱮᱠᱟ ᱤᱭᱟᱹ ᱩᱱᱤ ᱮᱜᱮᱨᱮᱭᱟ, ᱮᱜᱮᱨᱮᱭᱟ? ᱯᱤᱞᱤ ᱥᱮᱛᱟ ᱦᱚᱸ ᱚᱱᱠᱟᱭᱟ᱾ ᱩᱱᱤ ᱵᱤᱞᱤ ᱥᱮᱛᱟ, ᱩᱱᱤ ᱫᱚ ᱡᱟᱦᱟᱸ ᱛᱤᱨᱮᱜᱮ ᱚᱱᱠᱟ ᱦᱮᱡ ᱞᱮᱱ ᱠᱷᱟᱡ, ᱤᱧ ᱪᱟᱞᱟᱣ ᱞᱮᱱ ᱠᱷᱟᱡ ᱜᱮ, ᱡᱚᱛᱚ ᱢᱮᱱᱟᱜ ᱠᱚ ᱛᱟᱞᱮᱭᱟ᱾ ᱟᱨᱦᱚᱸ ᱢᱮᱱᱟᱜ ᱛᱟᱞᱮᱭᱟ, ᱟᱨᱦᱚᱸ ᱢᱮᱱᱟᱜ ᱛᱟᱞᱮᱭᱟ᱾ ᱟᱨ ᱪᱮᱫ ᱠᱚ ᱢᱮᱱᱟᱜ ᱛᱟᱯᱮᱭᱟ? ᱟᱞᱮᱭᱟᱜ ᱯᱮᱭᱟ ᱦᱟᱭᱵᱟ ᱢᱮᱱᱟᱜ ᱛᱟᱞᱮᱭᱟ᱾ ᱯᱮᱭᱟ ᱦᱟᱭᱵᱟ ᱢᱮᱱᱟᱜ ᱛᱟᱯᱮᱭᱟ? ᱟᱨ ᱟᱞᱮ ᱚᱲᱟᱜ ᱨᱮ ᱤᱫᱤ ᱞᱮᱵᱮᱱ ᱠᱷᱟᱡ ᱟᱵᱮᱱ ᱤᱡ ᱵᱮᱱ ᱚᱲᱟᱜ ᱨᱮᱜᱮ᱾ ᱚᱠᱚᱭ ᱜᱤᱰᱤ ᱠᱟᱛᱟ ᱞᱤᱧᱟᱹ? ᱟᱨ ᱫᱩᱫᱷᱤ ᱠᱟᱱᱟ ᱵᱮᱱ᱾ ᱜᱤᱰᱤ ᱫᱚ ᱵᱟᱝ ᱦᱩᱭᱩᱜᱼᱟ, ᱛᱟᱵ ᱪᱟᱞᱟᱜᱼᱟ᱾ ᱮᱱᱟ ᱚᱠᱟ ᱥᱮᱫ ᱛᱟᱵᱚᱜᱼᱟ ᱚᱲᱟᱜ ᱠᱷᱚᱡ ᱫᱚ? ᱚᱱᱟ ᱜᱮᱛᱚ, ᱚᱠᱟ ᱥᱮᱫ ᱛᱟᱵᱚᱜᱼᱟ? ᱟᱨᱮ ᱫᱩᱫᱷᱤ, ᱚᱲᱟᱜ ᱫᱚᱠᱚ ᱤᱡᱟ, ᱞᱟᱹᱭᱟᱢ ᱠᱟᱹᱱᱟᱹᱧ, ᱥᱟᱰᱮᱭᱟ ᱯᱷᱮᱨ ᱯᱷᱮᱴᱮ᱾ ᱫᱩᱲᱩᱵ ᱞᱮᱱ ᱠᱷᱟᱡ ᱜᱮ ᱞᱟᱹᱭᱟᱢ ᱠᱟᱹᱱᱟᱹᱧ, ᱯᱷᱮᱨ ᱯᱷᱮᱴᱮ, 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 ᱯᱷᱚᱪ᱾ ᱚᱱᱟ ᱫᱚ ᱚᱠᱟ ᱞᱮᱠᱟ? ᱟᱞᱮ ᱫᱩᱫᱷᱤ, ᱵᱟᱛᱷᱨᱩᱢ ᱞᱟᱹᱭ ᱜᱮ ᱠᱟᱱᱟ᱾ ᱦᱮᱸ, ᱚᱱᱟ ᱫᱚ ᱵᱟᱢ ᱞᱟᱹᱭᱟ᱾ ᱵᱟᱛᱷᱨᱩᱢ ᱠᱟᱱᱟ᱾ ᱤᱱᱟᱹᱜ ᱟᱹᱪᱩᱨ ᱵᱤᱦᱩᱨ ᱞᱟᱹᱭ ᱠᱟᱛᱮ ᱪᱮᱫ ᱠᱟᱱ ᱛᱟᱢᱟ ᱱᱚᱣᱟ ᱛᱤ? ᱵᱟᱛᱷᱨᱩᱢ ᱨᱮᱠᱚ ᱤᱡᱟ ᱟᱞᱮ ᱴᱷᱮᱡ ᱫᱚ, ᱵᱟᱛᱷᱨᱩᱢ ᱨᱮ᱾ ᱵᱟᱛᱷᱨᱩᱢ ᱨᱮ? ᱦᱳᱭ, ᱚᱱᱟ ᱜᱮᱞᱮ ᱢᱮᱛᱟᱜᱼᱟ, ᱚᱲᱟᱜ ᱨᱮᱠᱚ ᱤᱡᱟ ᱟᱞᱮ᱾ ᱟᱫᱚ ᱵᱟᱛᱷᱨᱩᱢ ᱫᱚ ᱪᱮᱫ ᱞᱮᱠᱟᱱᱟ? ᱟᱹᱞᱤᱧ ᱨᱮᱱ ᱵᱟᱵᱟ ᱫᱚ ᱪᱟᱯᱲᱟᱥᱤ ᱠᱟᱱᱟ᱾ ᱪᱟᱯᱲᱟᱥᱤ ᱠᱟᱱᱟᱭ? ᱪᱟᱯᱲᱟᱥᱤ ᱫᱚᱠᱚ ᱪᱮᱫ ᱞᱮᱠᱟᱱᱟ? ᱦᱮᱸ᱾ ᱤᱧ ᱦᱚᱸ ᱱᱟ ᱵᱟᱹᱧ ᱧᱮᱞ ᱟᱠᱟᱫ ᱠᱚᱣᱟ᱾ ᱟᱵᱮᱱ ᱵᱮᱱ ᱟᱹᱥᱩᱞ ᱟᱠᱟᱫ ᱠᱚ᱾ ᱟᱹᱞᱤᱧ ᱞᱤᱧ ᱟᱹᱥᱩᱞ ᱟᱠᱟᱫ ᱠᱚ? ᱛᱚᱵᱮ? ᱟᱢ ᱵᱟᱵᱟ ᱫᱚ ᱛᱚᱵᱮ ᱟᱹᱞᱤᱧᱟᱜ ᱵᱚᱦᱚᱜ ᱨᱮᱜᱮ ᱢᱮᱱᱟᱭᱟ ᱥᱮ ᱪᱮᱫ? ᱦᱳᱭ᱾ ᱪᱟᱯᱲᱟᱥᱤ ᱠᱟᱱᱟ᱾ ᱵᱚᱦᱚᱜ ᱪᱚᱴ ᱨᱮ ᱢᱮᱱᱟᱜ, ᱮᱱᱟ ᱛᱤᱱᱟᱹᱜ ᱞᱟᱹᱴᱩᱣᱟᱭ? ᱚᱱᱟ ᱜᱮᱛᱚ᱾ ᱚᱱᱟ ᱫᱚ ᱢᱟᱨᱟᱝ ᱜᱚ, ᱮ ᱢᱟᱨᱟᱝ ᱜᱚ, ᱵᱟᱢ ᱞᱟᱹᱭ ᱵᱟᱲᱟᱭᱟ, ᱦᱮᱸ? ᱟᱹᱞᱤᱧ ᱴᱷᱚᱠ ᱠᱟᱜ ᱠᱤᱱᱟ, ᱟᱞᱚᱢ ᱞᱟᱹᱭᱟ, ᱦᱮᱸ? ᱮ ᱢᱟᱨᱟᱝ ᱜᱚ, ᱞᱟᱹᱭ ᱢᱮᱥᱮ, ᱟᱹᱞᱤᱧ ᱵᱟᱹᱞᱤᱧ ᱵᱟᱰᱟᱭᱟ᱾ ᱛᱟᱞᱟ ᱵᱤᱴᱤ᱾ ᱫᱟᱫᱟ? ᱮ ᱛᱟᱞᱟ ᱵᱤᱴᱤ, ᱟᱡ ᱜᱚᱜᱚ, ᱞᱟᱹᱭ ᱠᱚ ᱛᱚᱵᱮ᱾ ᱪᱤᱞᱤᱢ ᱵᱟᱛᱞᱟᱣ ᱠᱚ ᱠᱟᱱᱟ? ᱩᱱᱤ ᱟᱵᱚ ᱜᱩᱛᱤᱭᱟᱹ ᱨᱮ ᱩᱱᱤ ᱛᱟᱞᱟ ᱵᱤᱴᱤ ᱵᱟᱭ ᱞᱟᱹᱭ ᱵᱟᱲᱟᱭᱟ? ᱮ ᱛᱟᱞᱟ ᱵᱤᱴᱤ, ᱟᱡ ᱜᱚᱜᱚ᱾ ᱛᱟᱞᱟ ᱵᱤᱴᱤ, ᱟᱡ ᱜᱚᱜᱚ᱾ ᱵᱟᱢ ᱵᱩᱡᱟ᱾ ᱞᱟᱹᱭ ᱜᱚᱜ ᱠᱟᱜ ᱢᱮ, ᱞᱟᱹᱭ ᱜᱚᱜ ᱠᱟᱜ ᱢᱮ᱾ ᱡᱟᱦᱟᱸᱢ ᱞᱟᱹᱭ ᱠᱮᱫ ᱵᱟᱢ ᱵᱟᱲᱟᱭᱟ᱾ ᱟᱹᱞᱤᱧ ᱨᱮᱱ ᱵᱟᱵᱟ ᱫᱚ ᱜᱚᱰᱟ ᱨᱮ᱾ ᱟᱹᱞᱤᱧ ᱵᱟᱝ, ᱢᱤᱫ ᱫᱤᱱ ᱟᱸᱡᱚᱢ ᱢᱮ᱾ ᱟᱹᱞᱤᱧ ᱨᱮᱱ ᱵᱟᱵᱟ ᱫᱚ ᱜᱚᱰᱟ ᱨᱮ᱾ ᱫᱟᱫᱟ ᱪᱤᱠᱟᱹᱜ ᱠᱟᱱᱟᱭ? ᱜᱚᱰᱟ ᱨᱮ? ᱜᱚᱰᱟ ᱨᱮ᱾ ᱪᱟᱯᱲᱟᱥᱤ ᱠᱟᱱᱟᱭ, ᱪᱟᱯᱲᱟᱥᱤ᱾ ᱜᱚᱰᱟ ᱨᱮ᱾ ᱜᱚᱰᱟ ᱨᱮᱱᱟᱭ ᱪᱟᱯᱲᱟᱥᱤ ᱠᱟᱱ᱾ ᱚᱸᱰᱮ ᱜᱮ ᱥᱤᱜ ᱠᱟᱱᱟᱭ᱾ ᱦᱮᱸ᱾ ᱜᱚᱰᱟ ᱨᱮ ᱪᱟᱯᱲᱟᱥᱤ ᱠᱟᱱᱟ? ᱦᱮᱸ, ᱜᱚᱰᱟ ᱨᱮ ᱥᱤᱜ ᱠᱟᱱᱟ᱾ ᱮᱭᱟ, ᱪᱮᱫ ᱜᱚᱰᱟ ᱨᱮ? ᱦᱮᱸ? ᱜᱚᱴᱟ ᱨᱮᱭᱟᱜ ᱥᱤᱭᱟᱹᱜ ᱠᱟᱱᱟ ᱚᱱᱟ᱾ ᱚᱱᱟ ᱫᱚ ᱪᱮᱫ ᱟᱢ ᱯᱩᱨᱟᱹ ᱫᱚ ᱪᱮᱫᱟᱜ ᱮᱢ ᱞᱟᱹᱭ ᱩᱛᱟᱹᱨᱟ? ᱦᱳᱭ, ᱪᱟᱯᱲᱟᱥᱤᱜ ᱠᱟᱱᱟᱭ᱾ ᱪᱟᱯᱲᱟᱥᱤᱜ ᱠᱟᱱᱟ᱾ ᱚᱸᱰᱮ ᱜᱚᱰᱟ ᱨᱮ, ᱚᱱᱟ ᱵᱟᱲᱜᱮ ᱞᱟᱛᱟᱨ ᱜᱚᱰᱟ ᱨᱮ ᱥᱤᱜ ᱠᱟᱱᱟ᱾ ᱜᱚᱰᱟ ᱨᱮ, ᱵᱟᱵᱟ ᱜᱚᱰᱟ ᱨᱮ ᱥᱤᱜ ᱠᱟᱱᱟ᱾ ᱦᱳᱭ᱾ ᱟᱫᱚ ᱩᱱᱤ ᱠᱷᱩᱱᱴᱤ ᱫᱚ ᱪᱮᱫ ᱮᱢ ᱞᱟᱹᱭᱟᱭ ᱠᱟᱱᱟ? ᱟᱹᱞᱤᱧ ᱱᱚᱛᱮ ᱱᱚᱰᱮ ᱞᱟᱹᱭ ᱠᱤᱱ ᱢᱮ, ᱠᱟᱬᱟ ᱥᱮ ᱠᱟᱬᱟ ᱱᱩᱭ ᱫᱚ? ᱦᱩᱸ, ᱥᱟᱞᱟ᱾ ᱵᱟᱵᱟ ᱜᱚᱰᱟ ᱨᱮ ᱥᱤᱜ ᱠᱟᱱᱟᱭ᱾ ᱪᱟᱯᱲᱟᱥᱤᱜ ᱠᱟᱱᱟ᱾ ᱪᱟᱯᱲᱟᱥᱤᱜ ᱠᱟᱱᱟᱭ᱾ ᱜᱚᱰᱟ ᱨᱮ ᱪᱟᱯᱲᱟᱥᱤᱜ ᱠᱟᱱᱟ᱾ ᱦᱳᱭ᱾ ᱢᱟᱥᱮ᱾ ᱟᱹᱰᱤ ᱠᱤᱥᱟᱹᱬ ᱦᱚᱲ ᱠᱟᱱᱟ ᱠᱚ ᱛᱚᱵᱮ ᱱᱟ, ᱜᱚᱰᱟ ᱨᱮ ᱪᱟᱯᱲᱟᱥᱤ᱾ ᱜᱚᱰᱟ ᱨᱮ ᱪᱟᱯᱲᱟᱥᱤᱜ ᱠᱟᱱᱟ, ᱟᱞᱮ ᱫᱚ ᱞᱟᱱᱴᱟ ᱠᱟᱛᱮ ᱵᱟᱞᱮ ᱛᱟᱦᱮᱱ ᱠᱟᱱᱟ᱾ ᱛᱟᱦᱞᱮ ᱯᱮᱱᱴ ᱛᱤᱱᱟᱹᱜ ᱵᱮᱱ ᱦᱚᱨᱚᱜ ᱟᱠᱟᱫᱟ? ᱩᱨ, ᱥᱟᱞᱟ, ᱟᱭᱢᱟ ᱰᱷᱮᱨ ᱞᱤᱧ ᱦᱚᱨᱚᱜ ᱟᱠᱟᱫᱟ᱾ ᱟᱨ ᱟᱹᱞᱤᱧ ᱟᱵᱮᱱ ᱢᱚᱡᱽ ᱛᱮ ᱵᱟᱹᱞᱤᱧ ᱫᱚᱦᱚ ᱵᱮᱱᱟ, ᱩᱱ ᱡᱚᱠᱷᱮᱡ ᱢᱮᱛᱟ ᱞᱤᱧ ᱵᱮᱱ᱾ ᱦᱳᱭ᱾ ᱪᱮᱫ ᱞᱮᱠᱟᱞᱤᱧ ᱫᱚᱦᱚ ᱵᱮᱱᱟ, ᱚᱱᱠᱟ ᱞᱤᱧ ᱫᱚᱦᱚ ᱵᱮᱱᱟ᱾ ᱮᱱᱟ ᱥᱟᱹᱨᱤ ᱜᱮᱞᱟᱝ ᱧᱮᱞ ᱟᱹᱜᱩᱭ ᱛᱟᱠᱚᱣᱟ ᱥᱮ ᱪᱮᱫ? ᱟᱨ ᱱᱚᱜᱼᱚᱭ ᱟᱨᱦᱚᱸ ᱢᱮᱱᱟᱜ ᱛᱟᱞᱮᱭᱟ, ᱯᱮᱴᱮᱨ ᱞᱮᱠᱷᱟᱡ ᱜᱮ ᱡᱚᱨᱚᱜ ᱛᱟᱞᱮᱭᱟ᱾ ᱚᱱᱟ ᱦᱚᱸ ᱢᱮᱱᱟᱜ ᱛᱟᱞᱮᱭᱟ᱾ ᱪᱮᱫ ᱡᱚᱨᱚᱜ ᱛᱟᱯᱮᱭᱟ? ᱪᱮᱫ ᱡᱚᱨᱚᱜ ᱛᱟᱠᱚᱣᱟ? ᱚᱱᱟ ᱜᱮᱛᱚ᱾ ᱪᱮᱫ ᱡᱚᱨᱚᱜ ᱛᱟᱞᱮᱭᱟ? ᱱᱚᱝᱠᱟᱢ ᱟᱹᱪᱩᱨ ᱞᱮᱠᱷᱟᱡ ᱚᱱᱟ ᱫᱟᱜ ᱡᱚᱨᱚᱜ ᱛᱟᱞᱮᱭᱟ᱾ ᱟᱢ ᱢᱟᱨᱟᱢᱵᱟ᱾ ᱟᱹᱪᱩᱨ ᱞᱮᱠᱷᱟᱡ᱾ ᱟᱨ ᱟᱨᱦᱚᱸ ᱢᱮᱱᱟᱜ ᱛᱟᱞᱮᱭᱟ, ᱚᱛᱟ ᱞᱮᱠᱷᱟᱡ ᱜᱮ ᱜᱚᱫ ᱜᱚᱫᱟᱣ ᱠᱟᱛᱮ ᱛᱩᱫᱩᱜ ᱛᱟᱞᱮᱭᱟ᱾ ᱚᱱᱟ ᱦᱚᱸ ᱪᱮᱫ ᱠᱟᱱᱟᱢ ᱵᱟᱲᱟᱭᱟ ᱵᱮᱱ? ᱪᱮᱫ ᱠᱚ ᱛᱩᱫᱩᱜ ᱛᱟᱠᱚᱣᱟ ᱱᱩᱠᱩᱣᱟᱜ ᱫᱚ? ᱚᱱᱟ ᱰᱮᱠᱚᱡ ᱠᱟᱱ ᱛᱟᱞᱮᱭᱟ᱾ ᱮᱱᱟ ᱰᱮᱠᱚᱡ ᱠᱟᱱ ᱛᱟᱠᱚᱣᱟ? ᱪᱮᱫ ᱞᱮᱠᱟᱱ ᱰᱮᱠᱚᱡ? ᱰᱮᱠᱚᱡ, ᱛᱟᱹᱯᱩᱲ ᱫᱟᱜ, ᱛᱟᱹᱯᱩᱲ ᱫᱟᱜ ᱡᱚᱨᱚᱜ ᱛᱟᱞᱮᱭᱟ᱾ ᱞᱟᱛᱟᱨ ᱠᱷᱚᱡ ᱜᱮ ᱡᱚᱨᱚᱜ᱾ ᱫᱟᱫᱟ᱾ ᱟᱨᱦᱚᱸ ᱢᱮᱱᱟᱜ ᱛᱟᱞᱮᱭᱟ᱾ ᱡᱩᱫᱤ ᱫᱟᱫᱟ, ᱤᱧ ᱨᱟᱸᱜᱟᱜ ᱠᱟᱱᱟ᱾ ᱡᱩᱫᱤ ᱵᱟᱹᱠᱤᱱ ᱠᱩᱥᱤᱜ ᱠᱷᱟᱡ ᱪᱤᱠᱟᱹᱭᱟ? ᱛᱤᱱᱟᱹᱜ ᱮᱢ ᱞᱟᱹᱭ ᱠᱤᱱᱟ? ᱠᱩᱥᱤᱭᱟᱜ ᱠᱤᱱ, ᱠᱩᱥᱤᱭᱟᱜ ᱠᱤᱱ ᱭᱟ ᱠᱟᱬᱟ ᱟᱢ ᱦᱚᱸ᱾ ᱮᱱᱟ ᱪᱮᱫᱟᱜ ᱮ ᱨᱟᱸᱜᱟᱜᱼᱟ ᱩᱱᱤ ᱫᱚ ᱟᱪᱪᱷᱟ? ᱠᱟᱬᱟ ᱡᱟᱞᱟ ᱛᱮᱫᱚ ᱵᱟᱭ ᱨᱟᱸᱜᱟᱜᱼᱟ, ᱵᱟᱭ ᱧᱮᱞ ᱧᱟᱢᱮᱫ ᱵᱚᱱ, ᱩᱱᱤ ᱢᱮᱱᱫᱟ ᱪᱮᱫ ᱠᱚ ᱪᱤᱠᱟᱹᱭᱮᱫᱟ ᱥᱮ ᱪᱮᱫ? ᱟᱨ ᱡᱟᱦᱟᱱᱟᱜ ᱫᱚ ᱪᱮᱫ ᱦᱚᱸ ᱵᱟᱝ ᱠᱟᱱᱟ, ᱟᱞᱮ ᱨᱮᱱ ᱥᱩᱠᱨᱤ ᱠᱚ ᱢᱮᱱᱟᱜᱼᱟ, ᱩᱱᱠᱩ ᱫᱚᱠᱚ ᱰᱟᱱᱥ ᱠᱚ ᱰᱟᱱᱥᱟ᱾ ᱵᱟᱲᱟᱭᱟᱢ? ᱦᱮᱸ᱾ ᱞᱟᱹᱭ ᱢᱟᱹᱧ᱾ ᱪᱮᱫ? ᱚᱱᱟ ᱰᱩᱢᱪᱤᱧ ᱧᱮᱞᱮᱫ ᱛᱟᱢᱟ᱾ ᱦᱮᱸ? ᱚᱱᱟ ᱰᱩᱢᱪᱤᱧ ᱧᱮᱞᱮᱫ ᱛᱟᱢᱟ᱾ ᱚᱠᱟᱴᱟᱜ ᱮᱢ ᱧᱮᱞᱮᱫ ᱛᱤᱧᱟᱹ? ᱪᱮᱫ ᱫᱟᱹᱧ? ᱟᱞᱚ, ᱟᱞᱚ, ᱟᱞᱚ ᱜᱚ᱾ ᱫᱟᱫᱟ᱾ ᱦᱮᱸ᱾ ᱫᱮᱞᱟ, ᱤᱧ ᱫᱩᱧ ᱤᱫᱤᱭᱮᱫᱮ ᱠᱟᱱᱟ᱾ ᱱᱩᱠᱤᱱ ᱞᱟᱹᱭᱟᱢ ᱠᱟᱹᱱᱟᱹᱧ, ᱥᱩᱠᱨᱤ ᱰᱟᱱᱥ ᱤᱧ ᱞᱟᱹᱭ ᱠᱤᱱ ᱠᱟᱱᱟ, ᱪᱮᱫ ᱞᱮᱠᱟ ᱠᱚ ᱰᱟᱱᱥᱟ᱾ ᱦᱳᱭ᱾ ᱟᱨ ᱥᱩᱠᱨᱤ ᱰᱟᱱᱥ ᱵᱮᱱ ᱪᱮᱫᱟ, ᱟᱨ ᱢᱮᱨᱚᱢ ᱪᱮᱫ ᱞᱮᱠᱟ ᱠᱚ ᱯᱟᱲᱦᱟᱣ ᱠᱟᱜ ᱠᱚᱣᱟ ᱞᱤᱧ, ᱚᱱᱟ ᱡᱚᱛᱚ ᱠᱚ ᱵᱟᱲᱟᱭᱟ᱾ ᱵᱟᱲᱟᱭᱟᱢ? ᱦᱟᱹᱨᱭᱟᱹᱲ ᱜᱮ ᱜᱷᱟᱥ, ᱦᱟᱹᱨᱭᱟᱹᱲ ᱜᱮ ᱜᱷᱟᱥ, ᱟᱵᱮᱱᱟᱜ ᱤᱧ ᱧᱮᱞ ᱛᱮ ᱥᱩᱠᱨᱤ ᱠᱚ ᱰᱟᱱᱥ᱾ ᱵᱚᱞᱮ ᱜᱚᱴᱟ᱾ ᱟᱨᱦᱚᱸ ᱠᱚ ᱥᱮᱨᱮᱧ ᱛᱟᱞᱮᱭᱟ, ᱚᱱᱠᱟ ᱜᱮᱠᱚ ᱥᱮᱨᱮᱧ ᱛᱟᱞᱮᱭᱟ᱾ ᱜᱤᱛᱤᱞ ᱰᱟᱹᱰᱤ ᱫᱟᱜ ᱨᱤᱲᱤᱢ ᱨᱤᱲᱤᱢ᱾ ᱢᱟᱨᱟᱝ ᱠᱚ ᱟᱞᱚᱢ, ᱤᱧ ᱠᱟᱹᱴᱤᱡ ᱨᱮ ᱥᱮᱨᱮᱧ ᱵᱟᱲᱟᱭᱮᱫ ᱛᱟᱦᱮᱸ ᱵᱚᱞᱮ, ᱮ ᱢᱟᱨᱟᱝ ᱠᱚ, ᱮ᱾ ᱜᱤᱛᱤᱞ ᱰᱟᱹᱰᱤ ᱧᱮᱞᱛᱮ ᱞᱤᱲᱤᱢ ᱞᱤᱲᱤᱢ᱾ ᱞᱮᱲᱮᱢ ᱞᱮᱲᱮᱢ᱾ ᱪᱮᱫ ᱮ ᱨᱚᱲ ᱫᱟ ᱩᱱᱤ ᱫᱚ? ᱞᱮᱲᱮᱢ ᱞᱮᱲᱮᱢ᱾ ᱠᱟᱬᱟ ᱥᱮ ᱠᱟᱬᱟ᱾ ᱞᱮᱲᱮᱢ ᱞᱮᱲᱮᱢᱚᱜ ᱠᱟᱱᱟᱭ᱾ ᱞᱤᱲᱤᱢ ᱞᱤᱲᱤᱢ ᱭᱟ᱾ ᱫᱟᱫᱟ᱾ ᱦᱳᱭ, ᱱᱮ ᱯᱩᱨᱟᱹ ᱫᱟ᱾ ᱜᱤᱛᱤᱞ ᱰᱟᱹᱰᱤ ᱫᱟᱜ ᱫᱚ ᱞᱤᱲᱤᱢ ᱞᱤᱲᱤᱢ᱾ ᱱᱚᱣᱟ ᱫᱚ ᱪᱮᱫ ᱠᱤᱱ ᱞᱮᱠᱷᱟᱭᱮᱫᱟ? ᱱᱩᱠᱤᱱ ᱠᱤᱱ ᱜᱟᱹᱥᱤ ᱠᱮᱫᱟ ᱫᱤᱲᱤᱢ ᱫᱤᱲᱤᱢ᱾ ᱟᱞᱮ ᱞᱮ ᱜᱟᱹᱥᱤ ᱵᱟᱲᱟᱭᱟ, ᱟᱨ ᱵᱩᱡᱷᱟᱹᱣ᱾ ᱫᱟᱫᱟ᱾ ᱪᱮᱫᱟᱜ ᱱᱩᱠᱤᱱ ᱜᱤᱫᱽᱨᱟᱹ ᱫᱚ ᱠᱩᱥᱤ ᱜᱮᱭᱟ ᱠᱤᱱ᱾ ᱦᱮᱸ, ᱠᱩᱥᱤ ᱜᱮᱭᱟ ᱠᱤᱱ᱾ ᱤᱱᱟᱹ ᱰᱷᱮᱨ ᱞᱟᱝ ᱞᱟᱹᱭ ᱟᱨ ᱤᱫᱤ ᱵᱮᱱᱟᱞᱤᱧ ᱚᱲᱟᱜ ᱨᱮ, ᱟᱨ ᱟᱞᱚᱵᱮᱱ ᱜᱟᱹᱥᱤᱡᱟ, ᱵᱟᱠᱚ ᱥᱟᱦᱟᱣ ᱛᱟᱞᱮᱭᱟ ᱟᱞᱮ ᱨᱮᱱ ᱫᱚ᱾ ᱵᱩᱡᱷᱟᱹᱣ? ᱩᱠᱩ ᱩᱠᱩ ᱛᱮ ᱯᱟᱹᱣᱨᱟᱹᱧ ᱜᱟᱹᱥᱤᱡᱟ᱾ ᱢᱤᱫ ᱫᱤᱱ ᱢᱟ ᱱᱩᱠᱤᱱ ᱜᱤᱫᱽᱨᱟᱹ ᱫᱟᱫᱟ! ᱦᱳᱭ, ᱨᱚᱲ ᱢᱮ᱾ ᱫᱟᱫᱟ! ᱱᱩᱭ᱾ ᱪᱤᱠᱟᱹᱭᱮᱱᱟ ᱱᱩᱭᱟ? ᱚᱠᱟ ᱥᱮᱫ ᱨᱮ, ᱤᱧ ᱫᱟᱫᱟ ᱚᱠᱟ ᱥᱮᱫ ᱨᱮ ᱢᱮᱱᱟᱭᱟ? ᱱᱩᱭ, ᱱᱩᱭ᱾ ᱤᱧ ᱫᱟᱫᱟ ᱚᱠᱟ ᱥᱮᱫ ᱨᱮ ᱢᱮᱱᱟᱭᱟ? ᱦᱩᱨ, ᱤᱧ ᱫᱚ ᱚᱸᱰᱮ ᱩᱛᱩ ᱥᱟᱵᱟ ᱥᱮ᱾ ᱫᱮᱞᱟ᱾ ᱦᱮᱸ᱾ ᱟᱨ ᱵᱟᱢ ᱞᱮᱴᱟ᱾ ᱵᱟᱵᱟ ᱵᱟᱠᱷᱟᱡ ᱮᱢᱟ ᱦᱮᱸ, ᱞᱟᱜᱟ᱾ ᱟᱪᱪᱷᱟ᱾ ᱵᱟᱵᱟᱭ ᱢᱮᱱᱮᱫ ᱛᱟᱦᱮᱸᱫ, ᱫᱚᱢ ᱵᱟᱹᱱᱩᱜ ᱛᱟᱹᱠᱤᱱᱟ, ᱵᱟᱹᱠᱤᱱ ᱵᱟᱹᱦᱩᱭᱟ᱾ ᱟᱪᱪᱷᱟ, ᱞᱟᱝ ᱤᱫᱤ ᱠᱤᱱᱟ, ᱱᱟᱥᱮ ᱵᱚᱱ, ᱛᱷᱚᱲᱟ ᱵᱚᱱ ᱥᱩᱱᱛᱩ ᱜᱩᱛᱩᱡ ᱞᱮᱱ ᱜᱮ, ᱪᱟᱞᱟᱜᱼᱟ᱾ ᱦᱮᱸ, ᱟᱨ ᱵᱚᱱ ᱪᱟᱞᱟᱜᱼᱟ, ᱦᱮᱸ᱾ ᱤᱧ ᱵᱟᱹᱦᱩ ᱴᱷᱮᱡ ᱥᱩᱨᱤᱧ ᱟᱹᱜᱩᱧ ᱢᱮ᱾ ᱟᱢ ᱵᱟᱹᱦᱩ ᱴᱷᱮᱡ? ᱟᱞᱚᱢ ᱡᱚᱴᱮᱫᱮᱭᱟ, ᱵᱚᱠᱚᱢ ᱵᱟᱹᱦᱩ ᱠᱟᱱᱟᱭ᱾ ᱦᱩᱨ ᱵᱩᱲᱪᱩ᱾ ᱞᱟᱡᱟᱣ ᱫᱚ ᱢᱮᱱᱟᱜ ᱛᱟᱭᱟ ᱥᱮ ᱵᱟᱹᱱᱩᱜ ᱛᱟᱭᱟ ᱱᱟ ᱱᱩᱭ ᱦᱮᱨᱮᱞ ᱫᱚ? ᱦᱩᱨ ᱵᱩᱲᱪᱩ᱾ ᱵᱟ ᱦᱚᱧᱦᱟᱨᱤᱧ ᱠᱟᱱᱟᱢ ᱚᱠᱟ? ᱵᱟ ᱦᱚᱧᱦᱟᱨᱤᱧ ᱠᱟᱱᱟ? ᱟᱢ ᱜᱮ ᱥᱟᱵ ᱢᱮᱭᱟ᱾ ᱢᱟ, ᱚᱱᱛᱮ ᱵᱮᱱ, ᱚᱱᱛᱮ ᱵᱮᱱ, ᱚᱱᱛᱮ ᱵᱮᱱ᱾ ᱟᱫᱚᱢ ᱡᱚᱴᱮᱫ ᱠᱮᱫᱮ ᱱᱚᱛᱮ ᱫᱚ᱾ ᱢᱮᱜᱮ ᱟᱢ ᱦᱚᱸ᱾ ᱟᱢ ᱫᱤᱲᱤᱢ ᱜᱟᱹᱥᱤᱡ ᱵᱟᱞᱟ ᱦᱚᱸ᱾ ᱟᱪᱪᱷᱟ, ᱴᱷᱤᱠ ᱜᱮᱭᱟ᱾ ᱨᱟᱹᱥᱠᱟᱹ ᱟᱵᱚᱱ ᱟᱨ ᱵᱚᱱ ᱪᱟᱞᱟᱜᱼᱟ᱾ ᱤᱫᱤ ᱠᱤᱱᱟ ᱞᱟᱝ᱾ ᱤᱫᱤ ᱠᱤᱱᱟ ᱞᱟᱝ᱾ ᱴᱷᱤᱠ ᱜᱮᱭᱟ? ᱦᱮᱸ᱾ ᱤᱧ ᱞᱟᱹᱭᱟᱫ ᱵᱮᱱᱟ, ᱚᱲᱟᱜ ᱨᱮ ᱪᱟᱞᱟᱣ ᱠᱟᱛᱮ ᱟᱞᱚᱵᱮᱱ ᱜᱟᱹᱥᱤᱭᱟ᱾ ᱢᱤᱫ ᱫᱤᱱ ᱱᱩᱠᱤᱱ ᱪᱮᱫ ᱠᱤᱱ ᱪᱤᱠᱟᱹ ᱠᱮᱫᱟ? ᱪᱟᱞᱟᱣ ᱜᱚᱫ ᱱᱟᱠᱤᱱ, ᱪᱟᱞᱟᱣ ᱜᱚᱫ ᱱᱟᱠᱤᱱ᱾ ᱱᱚᱝᱠᱟ ᱠᱤᱱ ᱰᱚᱵᱚᱜ ᱮᱫ ᱫᱚ ᱠᱷᱟᱡ ᱢᱟ ᱜᱟᱹᱥᱤ ᱢᱟ ᱥᱟᱱᱟ ᱠᱮᱫ ᱠᱤᱱ᱾ ᱵᱮᱪᱟᱨᱟ ᱵᱟᱹᱠᱤᱱ ᱜᱟᱹᱥᱤᱡ ᱞᱮᱫᱟ᱾ ᱚᱲᱟᱜ ᱵᱷᱤᱛᱤᱨ ᱠᱤᱱ ᱵᱚᱞᱚᱭᱮᱱᱟ, ᱱᱤᱱ ᱢᱟᱨᱟᱝ ᱠᱟᱨᱟᱦᱤ ᱠᱤᱱ ᱧᱟᱢ ᱠᱮᱫᱟ, ᱚᱱᱟ ᱨᱮᱠᱤᱱ ᱜᱟᱹᱥᱤᱡ ᱠᱟᱱᱟ᱾ ᱟᱫᱚ ᱵᱟᱝ ᱥᱟᱰᱮᱭᱮᱱᱟ, ᱟᱹᱵᱷᱩᱝᱚᱜ ᱵᱮᱱ᱾ ᱟᱞᱮ ᱨᱮᱱ ᱢᱟᱠᱚ ᱵᱩᱡᱷᱟᱹᱣ ᱠᱮᱫ, ᱟᱹᱨᱩᱵᱚᱜ ᱵᱮᱱ᱾ ᱟᱪᱪᱷᱟ, ᱴᱷᱤᱠ ᱜᱮᱭᱟ, ᱵᱟᱹᱧ ᱢᱮᱛᱟ ᱵᱮᱱᱟ ᱡᱟᱦᱟᱱᱟᱜ ᱪᱮᱫ ᱦᱚᱸ ᱵᱟᱝ, ᱚᱲᱟᱜ ᱛᱮᱧ ᱤᱫᱤ ᱞᱟᱦᱟ ᱞᱮᱵᱮᱱ ᱜᱮ, ᱤᱫᱤ ᱠᱤᱱᱟ ᱞᱟᱝ᱾ ᱮᱭ, ᱵᱷᱩᱴᱠᱟᱹ? ᱤᱫᱤ ᱠᱤᱱᱟ ᱞᱟᱝ᱾ ᱦᱳᱭ, ᱤᱫᱤ ᱠᱤᱱᱟ ᱞᱟᱝ, ᱤᱫᱤ ᱠᱤᱱᱟ ᱞᱟᱝ᱾ ᱨᱟᱹᱥᱠᱟᱹᱜ ᱟᱵᱚᱱ ᱟᱨ ᱵᱚᱱ ᱪᱟᱞᱟᱜᱼᱟ, ᱦᱮᱸ? ᱵᱟᱵᱚᱱ ᱨᱟᱹᱥᱠᱟᱹᱜᱼᱟ? ᱟᱨᱮ᱾ ᱦᱳᱭ᱾ ᱱᱚᱛᱮ ᱜᱮ᱾ ᱦᱩᱭ ᱠᱮᱫᱮᱭᱟ ᱱᱩᱭ ᱫᱚ᱾ ᱜᱤᱫᱽᱨᱟᱹ ᱵᱟᱞᱟᱝ ᱡᱟᱱᱟᱢ ᱦᱟᱛᱟᱲ ᱠᱚᱣᱟ ᱛᱚ ᱱᱤᱛᱚᱜ? ᱤᱧ ᱫᱚ ᱱᱤᱛᱚᱜ ᱜᱤᱧ ᱡᱟᱱᱟᱢ ᱠᱚᱣᱟ᱾ ᱫᱷᱟᱹᱨ ᱦᱚᱲ᱾ ᱮ ᱯᱟᱭᱚ ᱚᱠᱟᱭᱱᱟ? ᱳᱭ ᱠᱟᱬᱟᱭ ᱢᱮᱱᱮ ᱠᱟᱱ ᱱᱤᱛ ᱜᱮ ᱡᱟᱱᱟᱢ ᱠᱚᱣᱟ ᱟᱹᱣᱨᱤ ᱠᱷᱚᱡ ᱜᱮ᱾ ᱡᱚᱛᱚᱢ ᱞᱟᱹᱭᱟᱜ ᱠᱤᱱᱟ ᱛᱚ? ᱡᱚᱛᱚᱧ ᱞᱟᱹᱭᱟᱜ ᱠᱤᱱᱟ᱾ ᱡᱷᱟᱠᱟᱥ ᱜᱮᱭᱟ ᱛᱚ? ᱡᱷᱟᱠᱟᱥ ᱜᱮᱭᱟ, ᱱᱤᱛ ᱮ ᱢᱮᱱᱮᱫ ᱠᱟᱱ ᱡᱟᱱᱟᱢ ᱤᱭᱟᱹ᱾ ᱤᱧ ᱨᱮᱱ ᱩᱵ ᱠᱚ ᱢᱮᱱᱟᱜ ᱛᱟᱭᱟ ᱡᱤᱞᱤᱧ ᱡᱤᱞᱤᱧ ᱛᱚ᱾ ᱢᱚᱡᱽ ᱜᱮ ᱧᱮᱞᱚᱜ ᱠᱟᱱᱟ ᱛᱚ? ᱢᱚᱡᱽ ᱜᱮ ᱧᱮᱞᱚᱜ ᱠᱟᱱᱟ ᱭᱟ᱾ ᱤᱭᱟᱹ ᱰᱟᱸᱰᱟ ᱵᱷᱟᱨᱤ ᱪᱩᱞ᱾ ᱫᱟᱹᱨ ᱡᱚᱛᱚ ᱴᱷᱤᱠ ᱛᱟᱭᱟ᱾ ᱤᱭᱟᱹ ᱢᱚᱡᱽ ᱜᱮᱭᱟᱭ, ᱢᱚᱡᱽ ᱜᱮᱭᱟᱭ᱾ ᱡᱷᱟᱠᱟᱥ ᱜᱮᱭᱟᱭ? ᱡᱷᱟᱠᱟᱥ ᱜᱮᱭᱟ, ᱢᱮᱫ ᱢᱮᱱᱟᱜ ᱛᱟᱭᱟ᱾ ᱞᱤᱯᱤᱥᱴᱤᱠ ᱯᱮᱱᱴᱤᱝ ᱠᱟᱜ ᱛᱟᱭ ᱜᱮᱭᱟ? ᱡᱚᱛᱚ ᱢᱮᱱᱟᱜ ᱛᱟᱭᱟ᱾ ᱦᱮᱸ᱾ ᱚᱱᱟ ᱪᱮᱛᱟᱱ ᱨᱮᱦᱚᱸ ᱩᱵ ᱠᱟᱣᱫᱮᱭᱟ, ᱚᱱᱟ ᱢᱮᱫ᱾ ᱮᱭ, ᱤᱭᱟᱹ, ᱱᱚᱛᱮ ᱟᱸᱡᱚᱢ ᱢᱮ᱾ ᱦᱮᱸ, ᱦᱮᱸ, ᱦᱮᱸ᱾ ᱤᱭᱟᱹ, ᱪᱮᱫ ᱠᱚ ᱢᱮᱱᱟ? ᱦᱮᱸ᱾ ᱯᱩᱨᱟᱹ ᱪᱷᱚᱡ ᱜᱮᱭᱟ ᱛᱚ? ᱪᱷᱚᱡ ᱜᱮᱭᱟ, ᱞᱟᱹᱭᱟᱢ ᱠᱟᱹᱱᱟᱹᱧ ᱛᱮ ᱮᱸᱰᱮ ᱜᱮ ᱜᱷᱩᱴᱩ᱾ ᱟᱪᱪᱷᱟ, ᱴᱷᱤᱠ ᱜᱮᱭᱟ, ᱨᱟᱹᱥᱠᱟᱹ ᱟᱵᱚᱱ ᱟᱨ ᱵᱚᱱ ᱤᱫᱤ ᱠᱤᱱᱟ ᱞᱟᱝ ᱨᱟᱹᱥᱠᱟᱹ ᱠᱟᱛᱮ, ᱴᱷᱤᱠ ᱜᱮᱭᱟ ᱛᱚ? ᱨᱚᱲ ᱢᱮᱭᱟ ᱠᱟᱬᱟ ᱟᱢ ᱦᱚᱸ᱾ ᱤᱫᱤ ᱠᱤᱱᱟ ᱞᱟᱝ᱾ ᱦᱮᱸ᱾ ᱨᱟᱹᱥᱠᱟᱹ ᱟᱵᱚᱱ᱾ ᱨᱟᱹᱥᱠᱟᱹ ᱟᱵᱚᱱ᱾ ᱤᱫᱤ ᱠᱤᱱᱟ ᱞᱟᱝ᱾ ᱤᱫᱤ ᱠᱤᱱᱟ ᱞᱟᱝ᱾ ᱨᱟᱹᱥᱠᱟᱹ ᱟᱵᱚᱱ᱾ ᱨᱟᱹᱥᱠᱟᱹ ᱟᱵᱚᱱ᱾ ᱤᱫᱤ ᱠᱤᱱᱟ ᱞᱟᱝ᱾ ᱤᱫᱤ ᱠᱤᱱᱟ ᱞᱟᱝ᱾ ᱛᱤᱱᱟᱹᱜ ᱨᱟᱹᱥᱠᱟᱹ ᱟᱹᱭᱠᱟᱹᱣ ᱫᱟ ᱠᱟᱬᱟ᱾ ᱟᱪᱪᱷᱟ, ᱴᱷᱤᱠ ᱜᱮᱭᱟ᱾ ᱨᱟᱹᱥᱠᱟᱹ ᱟᱵᱚᱱ, ᱦᱮᱸ? ᱦᱮᱸ᱾ ᱫᱟᱞᱩ ᱜᱟᱹᱰᱤ ᱨᱮ ᱨᱚᱠᱚᱡ ᱪᱚᱸᱫᱚᱱ ᱵᱟᱦᱟᱧ ᱨᱚᱦᱚᱭ ᱞᱮ, ᱨᱚᱠᱚᱡ ᱪᱚᱸᱫᱚᱱ ᱵᱟᱦᱟᱧ ᱨᱚᱦᱚᱭ ᱞᱮᱫᱟ᱾ ᱫᱟᱞᱩ ᱜᱟᱹᱰᱤ ᱨᱮ ᱨᱚᱠᱚᱡ ᱪᱚᱸᱫᱚᱱ ᱵᱟᱦᱟᱧ ᱨᱚᱦᱚᱭ ᱞᱮ, ᱨᱚᱠᱚᱡ ᱪᱚᱸᱫᱚᱱ ᱵᱟᱦᱟᱧ ᱨᱚᱦᱚᱭ ᱞᱮᱫᱟ᱾ ᱵᱟᱨᱭᱟ ᱫᱚ ᱰᱟᱹᱦᱨᱤᱱᱟ, ᱵᱟᱨ ᱦᱚᱲ ᱠᱚ ᱵᱟᱦᱟᱭᱮᱱᱟ᱾ ᱨᱚᱠᱚᱡ ᱪᱚᱱᱫᱚᱱ ᱯᱚᱴᱚᱢ, ᱦᱟᱭ ᱨᱮ ᱨᱚᱠᱚᱡ ᱪᱚᱱᱫᱚᱱ ᱯᱚᱴᱚᱢ ᱵᱟᱭᱮ᱾ ᱵᱟᱨᱭᱟ ᱫᱚ ᱰᱟᱹᱦᱨᱤᱱᱟ ᱵᱟᱨᱚ ᱨᱚᱠᱚᱢ ᱵᱟᱦᱟᱭᱮᱱᱟ᱾ ᱦᱟᱭ ᱨᱮ, ᱦᱟᱭ ᱨᱮ, ᱨᱚᱠᱚᱡ ᱪᱚᱱᱫᱚᱱ ᱯᱚᱴᱚᱢ, ᱦᱟᱭ ᱨᱮ, ᱨᱚᱠᱚᱡ ᱪᱚᱱᱫᱚᱱ ᱯᱚᱴᱚᱢ ᱵᱟᱭᱮ᱾ ᱦᱳᱭ, ᱥᱟᱞᱟ᱾ ᱤᱧ ᱢᱟ ᱵᱟᱝ ᱠᱟᱹᱱᱟᱹᱧ ᱭᱟ᱾ ᱟᱢ ᱫᱚ ᱚᱱᱠᱟ ᱱᱚᱰᱮ ᱫᱚ ᱪᱮᱫ ᱮᱢ ᱪᱤᱠᱟᱹᱭᱮᱫᱟ? ᱠᱟᱬᱟ ᱥᱮ ᱠᱟᱬᱟ? ᱯᱮᱰᱚᱱ ᱠᱟᱬᱟ ᱜᱮ᱾ ᱮᱱᱟ, ᱮᱱᱟ, ᱧᱮᱞᱮ ᱢᱮ, ᱩᱱᱤ ᱠᱟᱬᱟ ᱪᱮᱫ ᱞᱮᱠᱟᱭ ᱠᱟᱢᱥᱟᱜ ᱠᱟᱱᱟ᱾ ᱚᱠᱟᱭᱮᱱᱟ? ᱩᱸᱰᱮ, ᱱᱟᱹᱭ, ᱱᱟᱰᱮ, ᱱᱟᱰᱮ᱾ ᱱᱩᱭᱟ ᱱᱚᱰᱮ᱾ ᱩᱱᱤᱭᱟ᱾ ᱱᱩᱭ ᱡᱟᱶᱟᱭ ᱵᱟᱹᱜᱤᱭᱟ ᱦᱟᱸᱜ ᱚᱠᱟ ᱦᱤᱞᱳᱜ ᱪᱚ᱾ ᱪᱮᱫᱟᱜ ᱵᱟᱭ ᱡᱟᱶᱟᱭ ᱵᱟᱹᱜᱤᱭᱟ ᱡᱮ? ᱚᱸᱰᱮ ᱤᱧᱮᱢ ᱦᱩᱲᱩ ᱠᱟᱫᱮ᱾ ᱫᱟᱫᱟ᱾ ᱛᱚᱜᱚᱡᱟᱢ ᱫᱟᱫᱟ᱾ ᱪᱮᱫ? ᱟᱢ ᱩᱱᱤ ᱨᱮᱱ ᱵᱟᱦᱚᱧᱦᱟᱨ, ᱦᱮᱸ᱾ ᱩᱱᱤ ᱨᱮᱱ ᱵᱟᱦᱚᱧᱦᱟᱨᱤᱧ ᱠᱟᱱᱟᱢ᱾ ᱩᱱᱤ ᱨᱮᱱ ᱵᱟᱦᱚᱧᱦᱟᱨ ᱛᱮ ᱠᱟᱱᱟᱢ᱾ ᱮᱨᱟ, ᱟᱸᱡᱚᱢ ᱠᱮᱫ ᱛᱮ ᱠᱟᱱᱟ ᱠᱟᱛᱷᱟ᱾ ᱩᱱᱤ ᱨᱮᱱ ᱵᱟᱦᱚᱧᱦᱟᱨ ᱛᱮ ᱠᱟᱱᱟ᱾ ᱠᱟᱬᱟᱣᱟᱜ ᱵᱟᱦᱚᱧᱦᱟᱨ ᱛᱮ ᱠᱟᱱᱟ᱾ ᱪᱮᱫ ᱞᱮᱠᱟᱭ ᱞᱟᱹᱭ ᱠᱟᱱᱟ ᱩᱱᱤ ᱠᱟᱬᱟ ᱫᱚ? ᱦᱳᱭ ᱱᱟ, ᱚᱱᱠᱟ ᱜᱮ ᱯᱟᱞᱮ ᱱᱚᱜ ᱱᱚᱛᱮ ᱫᱚ᱾ ᱪᱮᱫᱟᱜ ᱛᱮ ᱛᱟᱞᱟ ᱵᱤᱴᱤ ᱟᱹᱜᱩ? ᱪᱮᱫᱟᱜ ᱛᱮ ᱛᱟᱞᱟ ᱵᱤᱴᱤ ᱟᱹᱜᱩ? ᱤᱧ ᱫᱚ ᱦᱟᱸᱰᱮ ᱚᱱᱠᱟ ᱚᱠᱟᱫᱤᱧᱟ᱾ ᱠᱟᱬᱟ, ᱚᱸᱰᱮ ᱫᱚ ᱵᱟᱢ ᱱᱚᱝᱠᱟ ᱫᱟᱲᱮᱭᱟᱜ ᱠᱟᱱᱟ, ᱤᱧᱮᱢ ᱱᱚᱝᱠᱟ ᱚᱠᱟᱫᱤᱧ᱾ ᱫᱟᱫᱟ᱾ ᱡᱩᱨᱤ ᱫᱚᱠᱤᱱ ᱡᱩᱨᱤ ᱜᱮᱭᱟ, ᱟᱫᱚ ᱪᱤᱠᱟᱹᱭᱟᱢ ᱛᱮ? ᱠᱩᱥᱤ ᱠᱟᱫᱮ, ᱠᱩᱥᱤ ᱠᱟᱭ ᱢᱮ ᱛᱮ ᱵᱚᱞᱮ, ᱟᱞᱚᱢ ᱢᱟᱱᱟᱭᱟ ᱵᱚᱞᱮ᱾ ᱟᱫᱚ ᱡᱟᱦᱟᱱᱟᱜ ᱫᱚ ᱵᱚᱞᱮ ᱩᱥᱩᱞ ᱜᱮᱭᱟᱢ? ᱤᱧ ᱫᱚᱧ ᱟᱡᱷᱱᱟᱨ ᱛᱮ ᱩᱥᱩᱞ ᱜᱮᱭᱟᱢ? ᱛᱟᱹᱠᱤᱡ ᱛᱟᱱᱮᱡ ᱤᱧ᱾ ᱚ ᱞᱮᱠᱟ᱾ ᱟᱫᱚ ᱚᱱᱟ ᱛᱮᱜᱮᱧ ᱢᱮᱱᱟ᱾ ᱵᱟᱥ ᱠᱮᱫᱟ, ᱩᱥᱩᱞ ᱜᱮ᱾ ᱴᱷᱤᱠ ᱜᱮᱭᱟ ᱛᱚ? ᱦᱮᱸ᱾ ᱪᱟᱞᱟᱜᱼᱟ᱾ ᱚᱱᱟ ᱛᱮᱜᱮᱧ ᱢᱮᱱᱟ, ᱪᱚᱞᱚ ᱵᱚᱱ ᱪᱟᱞᱟᱜᱼᱟ᱾ ᱪᱚᱞᱚ ᱵᱚᱱ ᱪᱟᱞᱟᱜᱼᱟ᱾ ᱚᱠᱟ ᱛᱮᱵᱚᱱ ᱪᱟᱞᱟᱜᱼᱟ? ᱟᱫᱚ ᱚᱱᱟ ᱛᱮᱜᱮᱧ ᱢᱮᱱᱟ, ᱤᱧ ᱱᱩᱭ ᱫᱚᱜᱽᱞᱟ ᱠᱟᱬᱟ ᱢᱟ ᱤᱧᱮᱢ ᱦᱟᱹᱲᱩᱵ ᱛᱷᱟᱠᱟᱣ ᱠᱟᱫᱤᱧ᱾ ᱱᱩᱭ ᱡᱟᱶᱟᱭ ᱦᱚᱸᱠᱚ ᱡᱟᱶᱟᱭ ᱵᱟᱹᱜᱤᱭᱟ ᱦᱟᱹᱱᱤ ᱠᱟᱬᱟ ᱫᱚ᱾ ᱪᱟᱞᱟᱜ᱾ ᱪᱟᱞᱩ ᱜᱷᱟᱴ ᱨᱮ ᱨᱚᱠᱚᱡ ᱡᱚᱢ ᱵᱟᱭ ᱨᱚᱦᱚᱭ᱾ ᱵᱟᱨᱚ ᱨᱚᱠᱚᱢ ᱵᱟᱦᱟᱭᱮᱱᱟ᱾ ᱦᱟᱭ ᱨᱮ, ᱦᱟᱭ ᱨᱮ, ᱨᱚᱠᱚᱡ ᱪᱚᱸᱫᱚᱱ ᱯᱚᱴᱚᱢ, ᱦᱟᱭ ᱨᱮ, ᱨᱚᱠᱚᱡ ᱪᱚᱸᱫᱚᱱ ᱯᱚᱴᱚᱢ ᱵᱟᱭᱮᱱ᱾ ᱵᱟᱨᱭᱟ ᱫᱚ ᱰᱟᱹᱨᱮᱱᱟ, ᱵᱟᱨᱚ ᱨᱚᱠᱚᱢ ᱵᱟᱦᱟᱭᱮᱱᱟ᱾ ᱦᱟᱭ ᱨᱮ ᱨᱚᱠᱚᱡ ᱪᱚᱸᱫᱚᱱ ᱯᱚᱴᱚᱢ, ᱦᱟᱭ ᱨᱮ ᱨᱚᱠᱚᱡ ᱪᱚᱸᱫᱚᱱ ᱯᱚᱴᱚᱢ ᱵᱟᱭᱮᱱ᱾ ᱵᱟᱨᱭᱟ ᱫᱚ ᱪᱟᱞᱟᱣ ᱫᱚᱞᱟᱝ ᱪᱟᱞᱟᱣ ᱞᱟᱦᱟ ᱫᱚᱞᱟᱝ᱾ ᱦᱟᱭ ᱨᱮ, ᱦᱟᱭ ᱨᱮ, ᱨᱚᱠᱚᱡ ᱪᱚᱸᱫᱚᱱ ᱯᱚᱴᱚᱢ᱾ ᱫᱟᱬᱟ ᱞᱟᱜᱟᱭ ᱢᱮ᱾ ᱦᱳᱭ! ᱫᱮᱞᱟ, ᱫᱮᱞᱟ, ᱫᱮᱞᱟ᱾ ᱫᱟᱫᱟ᱾ ᱚᱱᱟ ᱟᱹᱰᱤ ᱡᱩᱨᱤ ᱜᱮᱭᱟ᱾ ᱟᱹᱞᱤᱧ ᱫᱚᱞᱤᱧ ᱪᱟᱞᱟᱜ ᱠᱟᱱᱟ᱾ ᱡᱩᱨᱤ ᱜᱮᱭᱟ ᱠᱤᱱ, ᱦᱟᱝ? ᱦᱮᱸ, ᱡᱩᱨᱤ ᱜᱮᱭᱟ᱾ ᱡᱩᱨᱤ ᱜᱮᱭᱟ ᱠᱤᱱ, ᱢᱤᱫ ᱜᱮᱠᱚ ᱦᱟᱸᱜ ᱠᱚ ᱛᱩᱫᱩᱜ ᱛᱟᱹᱠᱤᱱᱟ᱾ ᱡᱩᱨᱤ ᱜᱮᱭᱟ ᱠᱤᱱ᱾ ᱫᱮᱞᱟ ᱥᱮ, ᱫᱟᱬᱟ ᱞᱟᱸᱜᱟᱭ ᱱᱩ᱾ ᱫᱟᱫᱟ, ᱵᱟᱵᱟ ᱛᱚᱨ ᱵᱟᱭ ᱫᱩᱥᱟᱹᱣ ᱞᱤᱧᱟ᱾ ᱴᱷᱤᱠ ᱜᱮᱭᱟ᱾